ᱫᱟᱲᱮ ᱢᱮᱱᱟᱜ ᱛᱟᱭᱟ, ᱛᱚ ᱨᱚᱵᱤᱱ ᱦᱮᱢᱵᱨᱚᱢ ᱱᱚᱰᱮ ᱪᱤᱨᱤᱞ ᱦᱚᱪᱚᱭ ᱢᱟ, ᱟᱨ ᱵᱟᱝᱠᱷᱟᱱ ᱵᱚᱸᱜᱟ ᱫᱟᱲᱮ ᱛᱮ ᱱᱚᱝᱠᱟ ᱱᱚᱰᱮ ᱠᱷᱚᱱᱮ ᱵᱤᱫᱞᱟᱹᱣ ᱜᱚᱫ ᱠᱟᱭ ᱢᱟ, ᱡᱮᱱᱚ ᱜᱟᱰᱟ ᱨᱮ ᱪᱟᱞᱟᱣ ᱠᱟᱛᱮ ᱧᱩᱨᱩᱜ᱾ ᱤᱧᱟᱹᱜ ᱛᱟᱭᱚᱢ ᱨᱮ ᱱᱚᱰᱮ ᱯᱟᱥᱮ ᱵᱟᱨ ᱯᱮ ᱠᱚᱫᱚᱢ ᱜᱮ ᱦᱩᱭᱩᱜᱼᱟ, ᱠᱷᱩᱵ ᱡᱳᱨ ᱯᱷᱩᱴ ᱛᱮ ᱡᱩᱫᱤ ᱵᱚ ᱞᱮᱠᱷᱟᱭᱟ, ᱛᱚ ᱱᱚᱰᱮ 20 ᱯᱷᱩᱴ ᱜᱟᱱ, 20 ᱯᱷᱩᱴ ᱥᱟᱺᱜᱤᱧ ᱨᱮᱜᱮ, 20 ᱯᱷᱩᱴ ᱥᱟᱺᱜᱤᱧ᱾ ᱡᱟᱦᱟᱸ ᱢᱤᱫᱴᱤᱡ ᱴᱚᱯᱤᱠ ᱪᱟᱞᱟᱜ ᱠᱟᱱᱟ ᱡᱮ ᱵᱟᱝᱟ ᱨᱚᱵᱤᱱ ᱦᱮᱢᱵᱨᱚᱢ ᱵᱷᱟᱨᱥᱮᱥ ᱟᱹᱰᱤᱜᱟᱱ ᱤᱭᱩᱴᱩᱵᱟᱨ ᱥᱮ ᱟᱹᱰᱤᱜᱟᱱ ᱱᱚᱝᱠᱟᱱ ᱵᱷᱤᱭᱩᱣᱟᱨᱥ ᱠᱚᱠᱚ ᱟᱹᱰᱤ ᱠᱤᱪᱷᱩ ᱠᱚ ᱢᱮᱛᱟᱭ ᱠᱟᱱᱟ ᱨᱚᱵᱤᱱ ᱦᱮᱢᱵᱨᱚᱢ, ᱡᱮ ᱵᱟᱝᱟ ᱟᱢ ᱵᱚᱸᱜᱟ ᱵᱩᱨᱩ ᱫᱟᱲᱮ ᱪᱤᱠᱟᱹᱢ ᱪᱮᱞᱮᱧᱡᱮᱜᱼᱟ, ᱥᱮ ᱡᱟᱦᱟᱸ ᱠᱷᱚᱱ ᱠᱚ ᱮᱛᱚᱦᱚᱵ ᱞᱟᱜᱼᱟ ᱱᱚᱣᱟ ᱡᱤᱱᱤᱥ, ᱡᱮ ᱢᱚᱫᱚᱱ ᱦᱮᱢᱵᱨᱚᱢ ᱵᱷᱟᱨᱥᱮᱥ ᱨᱚᱵᱤᱱ ᱦᱮᱢᱵᱨᱚᱢ, ᱡᱮ ᱡᱟᱦᱟᱸ ᱡᱮ ᱢᱟᱲᱟᱝ ᱨᱮ ᱱᱟᱥᱮᱱᱟᱜ ᱠᱞᱤᱯ ᱯᱮ ᱧᱮᱞ ᱠᱮᱫ, ᱥᱮ ᱟᱹᱰᱤᱜᱟᱱ ᱪᱮᱱᱮᱞ ᱨᱮᱜᱮ ᱱᱚᱝᱠᱟ ᱨᱚᱵᱤᱱ ᱦᱮᱢᱵᱨᱚᱢᱟᱜ ᱤᱱᱴᱟᱨᱵᱷᱤᱭᱩ ᱯᱮ ᱧᱮᱞᱮᱫ, ᱡᱮ ᱵᱟᱝᱟ ᱩᱱᱤ ᱢᱮᱱᱮᱜᱼᱟᱭ ᱡᱟᱦᱟᱸ ᱛᱤᱱᱟᱹᱜ ᱜᱮ ᱵᱚᱸᱜᱟ ᱵᱩᱨᱩ ᱫᱟᱲᱮ ᱢᱮᱱᱟᱜ ᱟᱠᱟᱫᱼᱟ, ᱡᱮ ᱟᱹᱰᱤᱜᱟᱱ ᱡᱟᱭᱜᱟ ᱨᱮᱜᱮ ᱵᱚᱸᱜᱟ ᱵᱩᱨᱩ ᱫᱟᱲᱮ ᱫᱚ ᱱᱚᱣᱟ ᱫᱚ ᱢᱤᱫᱴᱤᱡ ᱟᱱᱫᱷᱵᱤᱥᱣᱟᱥ ᱞᱮᱠᱟᱱ ᱡᱤᱱᱤᱥ ᱠᱟᱱᱟ᱾ ᱟᱫᱚ ᱯᱨᱚᱛᱷᱚᱢ ᱱᱚᱣᱟ ᱡᱟᱦᱟᱸ ᱠᱷᱚᱱ ᱠᱚ ᱮᱛᱚᱦᱚᱵ ᱞᱟᱜᱼᱟ ᱠᱚ, ᱡᱟᱦᱟᱸ ᱫᱚ ᱨᱚᱵᱤᱱ ᱦᱮᱢᱵᱨᱚᱢᱮ ᱞᱟᱹᱭ ᱞᱟᱜᱼᱟ ᱡᱮ ᱵᱟᱝᱟ ᱢᱚᱫᱚᱱ ᱦᱮᱢᱵᱨᱚᱢ ᱫᱟᱨᱟᱭ ᱛᱮ, ᱡᱟᱦᱟᱸᱭ ᱫᱚ ᱚᱡᱷᱟ ᱵᱟᱵᱟ ᱢᱮᱱᱛᱮ ᱵᱚᱱ ᱢᱮᱛᱟᱭ ᱠᱟᱱᱟ ᱱᱟᱦᱟᱜ ᱢᱚᱫᱚᱱ ᱦᱮᱢᱵᱨᱚᱢ, ᱡᱮ ᱟᱢ ᱫᱚ ᱡᱩᱫᱤ ᱩᱱᱟᱹᱜ ᱫᱟᱲᱮ ᱢᱮᱱᱟᱜ ᱟᱠᱟᱫ ᱛᱟᱢᱟ, ᱟᱨ ᱟᱡ ᱥᱟᱢᱟᱝ ᱨᱮ ᱠᱚᱲᱟᱢ ᱫᱟᱞ ᱟᱛᱮ ᱢᱮᱛᱟᱭ ᱠᱟᱱᱟᱭ ᱡᱮ ᱵᱟᱝᱟ ᱟᱢ ᱡᱩᱫᱤ ᱩᱱᱟᱹᱜ ᱫᱟᱲᱮ ᱢᱮᱱᱟᱜ ᱟᱠᱟᱫ ᱛᱟᱢᱟ, ᱤᱧ ᱚᱴᱟᱝ ᱤᱧ ᱢᱮ 20 ᱯᱷᱩᱴ ᱥᱟᱺᱜᱤᱧ, ᱟᱨ ᱵᱟᱝᱠᱷᱟᱱ ᱫᱚ ᱱᱚᱰᱮ ᱤᱧ ᱟᱢᱟᱜ ᱢᱚᱱᱛᱚᱨ ᱫᱟᱨᱟᱭ ᱛᱮ ᱪᱤᱰᱤᱨ ᱦᱚᱪᱚᱧ ᱢᱮ᱾ ᱟᱫᱚ ᱱᱚᱣᱟ ᱢᱮᱱᱟ, ᱢᱟᱲᱟᱝ ᱨᱮ ᱱᱚᱣᱟ ᱡᱤᱱᱤᱥᱤᱧ ᱢᱮᱱᱟ ᱡᱮ ᱵᱟᱝᱟ ᱟᱵᱚᱨᱤᱱ ᱵᱚᱸᱜᱟ ᱵᱩᱨᱩ ᱥᱮ ᱟᱵᱚᱨᱤᱱ ᱡᱟᱦᱟᱸ ᱛᱤᱱᱟᱹᱜ ᱜᱮᱵᱚᱱ ᱱᱚᱝᱠᱟ ᱜᱩᱨᱩ ᱠᱚᱵᱚᱱ ᱢᱟᱱᱟᱣ ᱠᱚᱣᱟ, ᱟᱹᱰᱤᱜᱟᱱ ᱦᱚᱲ ᱫᱚ ᱟᱹᱰᱤᱜᱟᱱ ᱡᱟᱭᱜᱟ ᱨᱮ ᱥᱮᱱ ᱠᱟᱛᱮ ᱠᱚ ᱵᱮᱥᱚᱜ ᱠᱟᱱ ᱜᱮᱭᱟ, ᱥᱮ ᱟᱹᱰᱤᱜᱟᱱ ᱵᱚᱸᱜᱟ ᱵᱩᱨᱩ ᱡᱟᱦᱟᱸ ᱛᱤᱱᱟᱹᱜ ᱜᱮᱠᱚ ᱥᱮᱵᱟ ᱠᱚᱣᱟ, ᱟᱵᱚᱨᱮᱱ ᱚᱡᱷᱟ ᱵᱟᱵᱟ ᱥᱮ ᱚᱡᱷᱟ ᱟᱭᱳ ᱠᱚ ᱡᱟᱦᱟᱸ ᱛᱤᱱᱟᱹᱜ ᱢᱮᱱᱟᱜ ᱟᱠᱟᱫ ᱠᱚᱣᱟ, ᱟᱹᱰᱤᱜᱟᱱ ᱡᱟᱭᱜᱟ ᱨᱮᱫᱚ ᱱᱚᱣᱟ ᱠᱚ ᱡᱤᱱᱤᱥ ᱥᱟᱹᱨᱤ ᱢᱮᱱᱛᱮ ᱯᱨᱚᱢᱟᱱᱚᱜ ᱠᱟᱱᱟ᱾ ᱟᱨ ᱟᱹᱰᱤᱜᱟᱱ ᱡᱟᱭᱜᱟ ᱨᱮᱫᱚ ᱱᱚᱣᱟ ᱡᱤᱱᱤᱥ ᱫᱚ ᱡᱟᱦᱟᱸ ᱞᱮᱠᱟ ᱫᱚ ᱢᱟᱲᱟᱝ ᱟᱜ ᱵᱷᱤᱰᱤᱭᱳ ᱨᱮᱦᱚᱸᱧ ᱞᱟᱹᱭ ᱠᱟᱜ ᱜᱮᱭᱟ, ᱥᱤᱢ ᱡᱚᱢ ᱚᱡᱷᱟ ᱡᱟᱦᱟᱸᱭ ᱵᱚᱱ ᱢᱮᱛᱟ ᱠᱚᱣᱟ, ᱥᱮ ᱦᱤᱱᱫᱩ ᱨᱤᱛᱤ ᱨᱮᱣᱟᱡᱽ ᱨᱮ ᱡᱟᱦᱟᱸ ᱫᱚ ᱟᱱᱫᱷᱵᱤᱥᱣᱟᱥ ᱢᱮᱱᱛᱮ ᱵᱚᱱ ᱢᱮᱛᱟᱜ ᱠᱟᱱᱟ, ᱥᱮ ᱢᱩᱥᱚᱞᱢᱟᱱᱟᱜ ᱠᱚᱨᱮ ᱵᱚᱱ ᱧᱮᱞ ᱟᱠᱟᱫ ᱜᱮᱭᱟ᱾ ᱛᱚ ᱢᱤᱫᱴᱤᱡ ᱟᱱᱫᱷᱵᱤᱥᱣᱟᱥ ᱞᱮᱠᱟᱱ ᱡᱤᱱᱤᱥ ᱟᱵᱚ ᱥᱟᱱᱛᱟᱲ ᱵᱷᱤᱛᱤᱨ ᱨᱮᱦᱚᱸ ᱢᱮᱱᱟᱜ ᱟᱠᱟᱫ ᱠᱚᱜᱮᱭᱟ᱾ ᱟᱫᱚ ᱱᱚᱣᱟ ᱠᱟᱛᱷᱟ ᱟᱸᱡᱚᱢ ᱠᱟᱛᱮ ᱠᱤᱪᱷᱩ ᱜᱟᱱ ᱦᱚᱲ ᱠᱚ ᱞᱟᱹᱭᱟ ᱡᱮ ᱵᱟᱝᱟ ᱵᱚᱸᱜᱟ ᱵᱩᱨᱩ ᱪᱮᱛᱟᱱ ᱨᱮ ᱟᱢ ᱦᱚᱸ ᱪᱤᱠᱟᱹ ᱠᱩᱠᱞᱤᱢ ᱨᱟᱠᱟᱵᱮᱜᱼᱟ? ᱠᱩᱠᱞᱤ ᱠᱟᱛᱷᱟ ᱫᱚ ᱵᱟᱝᱟ, ᱢᱟᱲᱟᱝ ᱨᱮᱜᱮ ᱱᱚᱣᱟ ᱡᱤᱱᱤᱥ ᱫᱚᱧ ᱞᱟᱹᱭ ᱠᱮᱜᱼᱟ ᱡᱮ ᱵᱟᱝᱟ ᱟᱹᱰᱤᱜᱟᱱ ᱡᱟᱭᱜᱟ ᱨᱮᱫᱚ ᱵᱚᱸᱜᱟ ᱵᱩᱨᱩ ᱡᱟᱦᱟᱸ ᱫᱟᱲᱮ ᱢᱮᱱᱟᱜ ᱟᱠᱟᱫᱼᱟ, ᱚᱱᱟ ᱨᱮᱱᱟᱜ ᱫᱟᱲᱮ ᱫᱟᱨᱟᱭ ᱛᱮ ᱦᱚᱲ ᱠᱚ ᱵᱮᱥᱚᱜ ᱠᱟᱱ ᱜᱮᱭᱟ ᱥᱮ ᱚᱱᱟ ᱦᱚᱲ ᱠᱚ ᱢᱟᱱᱟᱣᱮᱫ ᱜᱮᱭᱟ᱾ ᱛᱚ ᱠᱤᱪᱷᱩ ᱠᱤᱪᱷᱩ ᱡᱟᱭᱜᱟ ᱨᱮ ᱡᱟᱦᱟᱸᱭ ᱫᱚ ᱯᱨᱚᱛᱷᱚᱢ ᱠᱤᱱ ᱮᱦᱚᱵ ᱞᱟᱜ ᱢᱚᱫᱚᱱ ᱦᱮᱢᱵᱨᱚᱢ ᱟᱨ ᱨᱚᱵᱤᱱ ᱦᱮᱢᱵᱨᱚᱢ, ᱡᱮ ᱵᱩᱨᱩ ᱫᱟᱨᱮ ᱫᱟᱨᱟᱭ ᱵᱚᱸᱜᱟ ᱵᱩᱨᱩ ᱥᱮ ᱟᱢᱟᱜ ᱢᱚᱱᱛᱚᱨ ᱫᱟᱨᱮ ᱚᱴᱟᱝᱤᱧ ᱢᱮ᱾ ᱛᱚ ᱱᱚᱣᱟ ᱵᱟᱵᱚᱫ ᱛᱮᱵᱚᱱ ᱠᱟᱛᱷᱟᱜᱼᱟ᱾ ᱟᱨ ᱡᱟᱦᱟᱸ ᱴᱩᱠᱩ ᱱᱚᱣᱟ ᱵᱷᱤᱰᱤᱭᱳ ᱠᱞᱤᱯ ᱧᱮᱞ ᱛᱮ ᱯᱮ ᱴᱷᱤᱠᱟᱹ ᱧᱟᱢᱟ ᱡᱮ ᱵᱟᱝᱟ ᱮᱠᱪᱩᱭᱮᱞᱤ ᱨᱮ ᱨᱚᱵᱤᱱ ᱦᱮᱢᱵᱨᱚᱢ ᱡᱮ ᱱᱚᱣᱟ ᱡᱤᱱᱤᱥᱮ ᱪᱮᱞᱮᱧᱡᱽ ᱞᱮᱫ ᱛᱟᱦᱮᱱ, ᱛᱚ ᱱᱚᱣᱟ ᱫᱚ ᱮᱠᱪᱩᱭᱮᱞᱤ ᱢᱚᱫᱚᱱ ᱦᱮᱢᱵᱨᱚᱢ ᱫᱚ ᱱᱚᱣᱟ ᱫᱚ ᱡᱟᱦᱟᱸᱭ ᱚᱡᱷᱟ ᱠᱟᱱᱟᱭ ᱱᱟᱦᱟᱜ ᱢᱚᱫᱚᱱ ᱦᱮᱢᱵᱨᱚᱢ, ᱱᱚᱣᱟ ᱫᱚ ᱚᱱᱫᱷᱵᱤᱥᱣᱟᱥ ᱩᱛᱟᱹᱨᱮ ᱯᱷᱮᱞᱟᱣᱮᱫ ᱛᱟᱦᱮᱱ, ᱱᱟ ᱠᱤ ᱩᱱᱤ ᱴᱷᱮᱱ ᱫᱚ ᱚᱱᱠᱟ ᱵᱚᱸᱜᱟ ᱵᱩᱨᱩ ᱞᱮᱠᱟᱱ ᱫᱟᱲᱮ ᱵᱟᱹᱱᱩᱜ ᱠᱟᱜᱼᱟ᱾ ᱛᱚ ᱦᱚᱸ, ᱱᱚᱣᱟ ᱫᱚ ᱢᱤᱫᱴᱤᱡ ᱨᱚᱵᱤᱱ ᱦᱮᱢᱵᱨᱚᱢᱮ ᱪᱮᱞᱮᱧᱡᱽ ᱟᱫᱮᱭᱟ, ᱪᱮᱞᱮᱧᱡᱽ ᱨᱮᱱᱟᱜ ᱢᱤᱫᱴᱤᱡ ᱡᱟᱦᱟᱸ ᱠᱚ ᱞᱟᱹᱭᱟ ᱵᱚᱫᱥᱩᱞᱩᱠᱤ ᱫᱷᱟᱨᱟᱭ ᱪᱮᱞᱮᱧᱡᱽ ᱟᱫᱮᱭᱟ᱾ ᱛᱚ ᱚᱱᱟ ᱫᱚ ᱢᱤᱫᱴᱤᱡ ᱦᱩᱭ ᱫᱟᱲᱮᱭᱟᱜᱼᱟ ᱱᱚᱣᱟ ᱨᱚᱵᱤᱱ ᱦᱮᱢᱵᱨᱚᱢᱟᱜ ᱵᱷᱩᱞ ᱠᱟᱱᱟ᱾ ᱛᱚ ᱡᱟᱦᱟᱸ ᱡᱤᱱᱤᱥ ᱡᱮ ᱢᱚᱫᱚᱱ ᱦᱮᱢᱵᱨᱚᱢ ᱩᱫᱩᱜ ᱥᱚᱫᱚᱨ ᱥᱟᱱᱟ ᱞᱮᱫᱮ ᱛᱟᱦᱮᱱ ᱡᱮ ᱵᱟᱝᱟ ᱵᱚᱸᱜᱟ ᱵᱩᱨᱩ ᱫᱟᱲᱮᱛᱮ ᱟᱹᱰᱤ ᱠᱤᱪᱷᱩ ᱟᱢᱤᱧ ᱪᱤᱠᱟᱹ ᱫᱟᱲᱮᱭᱟᱢᱟ, ᱛᱚ ᱱᱚᱣᱟ ᱫᱚ ᱢᱤᱫᱴᱤᱡ ᱚᱱᱫᱷᱵᱤᱥᱣᱟᱥ ᱞᱮᱠᱟᱱ ᱡᱤᱱᱤᱥ ᱟᱡᱟᱜ ᱵᱚᱦᱚᱜ ᱨᱮ ᱥᱟᱢᱵᱟᱣ ᱨᱮᱱᱟᱜ ᱮ ᱪᱮᱥᱴᱟ ᱞᱮᱫᱼᱟ ᱢᱚᱫᱚᱱ ᱦᱮᱢᱵᱨᱚᱢ᱾ ᱛᱚ ᱱᱚᱣᱟ ᱵᱷᱤᱰᱤᱭᱳ ᱠᱞᱤᱯ ᱢᱟᱲᱟᱝ ᱧᱮᱞ ᱞᱮᱯᱮ, ᱟᱨ ᱱᱚᱣᱟ ᱵᱷᱤᱰᱤᱭᱳ ᱞᱟᱥᱴ ᱞᱟᱥᱴ ᱛᱮ ᱱᱚᱣᱟ ᱵᱷᱤᱰᱤᱭᱳ ᱨᱮᱜᱮ ᱯᱮ ᱴᱷᱤᱠᱟᱹ ᱧᱟᱢᱟ ᱡᱮ ᱵᱟᱝᱟ ᱱᱚᱣᱟ ᱫᱚ ᱢᱤᱫᱴᱤᱡ ᱚᱱᱫᱷᱵᱤᱥᱣᱟᱥ ᱞᱮᱠᱟᱱ ᱡᱤᱱᱤᱥ ᱜᱮ ᱟᱡ ᱥᱟᱹᱨᱤ ᱫᱟᱲᱮ ᱢᱮᱱᱛᱮ ᱞᱮᱠᱷᱟ ᱥᱟᱱᱟᱭᱮ ᱠᱟᱱ ᱛᱟᱦᱮᱸᱫ᱾ ᱛᱚ ᱧᱮᱞ ᱯᱮ ᱱᱚᱣᱟ ᱵᱷᱤᱰᱤᱭᱳ᱾ ᱡᱩᱫᱤ ᱫᱟᱲᱮ ᱢᱮᱱᱟᱜ ᱛᱟᱭᱟ ᱛᱚ ᱨᱚᱵᱤᱱ ᱦᱮᱢᱵᱨᱚᱢ ᱱᱚᱰᱮ ᱪᱤᱨᱤᱞ ᱦᱚᱪᱚᱭ ᱢᱟ, ᱟᱨ ᱵᱟᱝᱠᱷᱟᱱ ᱵᱚᱸᱜᱟ ᱫᱟᱲᱮ ᱛᱮ ᱱᱚᱝᱠᱟ ᱱᱚᱰᱮ ᱠᱷᱚᱱᱮ ᱵᱤᱫᱞᱟᱹᱣ ᱜᱚᱫ ᱠᱟᱭ ᱢᱟ ᱡᱮᱱᱚ ᱜᱟᱰᱟ ᱨᱮ ᱪᱟᱞᱟᱣ ᱠᱟᱛᱮ ᱧᱩᱨᱩᱜ᱾ ᱤᱧᱟᱹᱜ ᱛᱟᱭᱚᱢ ᱨᱮ ᱱᱚᱰᱮ ᱯᱟᱥᱮ ᱵᱟᱨ ᱯᱮ ᱠᱚᱫᱚᱢ ᱜᱮ ᱦᱩᱭᱩᱜᱼᱟ, ᱠᱷᱩᱵ ᱡᱳᱨ ᱯᱷᱩᱴ ᱛᱮ ᱡᱩᱫᱤ ᱵᱚᱱ ᱞᱮᱠᱷᱟᱭᱟ ᱛᱚ ᱱᱚᱰᱮ 20 ᱯᱷᱩᱴ ᱜᱟᱱ, 20 ᱯᱷᱩᱴ ᱥᱟᱺᱜᱤᱧ ᱨᱮᱜᱮ, 20 ᱯᱷᱩᱴ ᱥᱟᱺᱜᱤᱧ ᱨᱮᱜᱮ ᱜᱟᱰᱟ ᱢᱮᱱᱟᱜᱼᱟ᱾ ᱡᱩᱫᱤ ᱱᱤᱱᱟᱹᱜ ᱮ ᱠᱟᱹᱢᱤᱭᱟ ᱛᱚ ᱱᱚᱰᱮ ᱡᱟᱦᱟᱸ ᱪᱮᱞᱮᱧᱡᱽ ᱴᱟᱠᱟ ᱠᱟᱹᱣᱰᱤ ᱚᱰᱟᱣ ᱟᱠᱟᱱᱟ ᱱᱚᱰᱮ ᱨᱚᱵᱤᱱ ᱦᱮᱢᱵᱨᱚᱢ ᱮᱢᱛᱮ ᱨᱚᱵᱤᱱ ᱦᱮᱢᱵᱨᱚᱢ ᱠᱚ ᱮᱢ ᱫᱤᱥᱚᱢ ᱜᱩᱨᱩ᱾ ᱦᱮᱸ᱾ ᱜᱟᱨᱡᱟᱣ ᱠᱟᱛᱮ ᱢᱮᱱ ᱠᱮᱜᱼᱟ, ᱦᱩᱸᱠᱨᱟᱹᱣ ᱠᱟᱛᱮ ᱵᱟᱜᱟᱦᱤ ᱠᱩᱞ᱾ ᱦᱮᱸ᱾ ᱵᱟᱜᱟᱦᱤ ᱠᱩᱞᱮ ᱢᱮᱱ ᱠᱮᱜᱼᱟ, ᱟᱢ ᱫᱚᱢ ᱪᱤᱞᱤ ᱟᱠᱟᱱᱟ? ᱛᱮᱦᱮᱧ ᱠᱷᱮᱨᱣᱟᱞ ᱥᱟᱶᱛᱟ ᱡᱟᱹᱛᱤ ᱜᱚᱲ, ᱫᱷᱚᱨᱚᱢ ᱜᱚᱲᱮᱢ ᱪᱟᱵᱟ ᱟᱠᱟᱜᱼᱟ᱾ ᱨᱚᱵᱤᱱ ᱦᱮᱢᱵᱨᱚᱢ ᱠᱚᱲᱟᱢ᱾ ᱫᱷᱚᱨᱚᱢ ᱜᱚᱲᱮᱢ ᱪᱟᱵᱟ ᱟᱠᱟᱜᱼᱟ᱾ ᱠᱚᱲᱟᱢ ᱚᱰᱟᱣ ᱠᱟᱛᱮ ᱥᱟᱶᱛᱟ ᱨᱮᱱᱟᱜ ᱮᱵᱷᱮᱱ ᱠᱟᱹᱭ ᱚᱠᱚᱭ ᱦᱚᱸ ᱵᱟᱠᱚ ᱠᱟᱹᱢᱤᱭᱟ, ᱪᱚᱴ ᱪᱟᱸᱫᱚ ᱵᱟᱭ ᱥᱟᱶᱛᱟ ᱠᱟᱹᱢᱤᱭᱟ᱾ ᱮᱵᱷᱮᱱ᱾ ᱵᱟᱭ ᱥᱟᱶᱛᱟ ᱮᱵᱷᱮᱱ ᱠᱟᱹᱢᱤᱭᱟ᱾ ᱜᱚᱢᱠᱮ᱾ ᱛᱮᱦᱮᱧ ᱟᱢᱟᱢ ᱜᱚᱝᱜᱟ ᱫᱟᱜ ᱨᱮᱢ ᱪᱟᱰᱚᱭᱮᱭᱟ᱾ ᱥᱟᱶᱛᱟ ᱮᱵᱷᱮᱱ ᱜᱚᱢᱠᱮ, ᱨᱚᱵᱤᱱ ᱦᱮᱢᱵᱨᱚᱢ ᱱᱤᱛ ᱦᱚᱸ ᱠᱚᱲᱟᱢ ᱚᱰᱟᱣ ᱠᱟᱛᱮ ᱛᱤᱸᱜᱩ ᱢᱮᱱᱟᱭᱟ᱾ ᱱᱮᱛᱟᱡᱤ ᱥᱩᱵᱷᱟᱥ ᱪᱚᱱᱫᱨᱚ ᱵᱳᱥ ᱛᱤᱱ ᱢᱟᱨᱟᱝ ᱥᱚᱦᱤᱫ ᱮ ᱛᱟᱦᱮᱸ ᱠᱟᱱ ᱛᱟᱦᱮᱸ ᱟᱭ, ᱚᱱᱟ ᱵᱟᱢ ᱵᱟᱲᱟᱭ ᱛᱟᱭ ᱛᱟᱦᱮᱸ ᱠᱟᱱᱟ᱾ ᱟᱪᱪᱷᱟ, ᱴᱷᱤᱠ ᱜᱮᱭᱟ, ᱱᱤᱭᱟᱹ ᱛᱚ ᱯᱨᱚᱛᱷᱚᱢ ᱡᱤᱱᱤᱥ ᱱᱚᱣᱟ ᱧᱮᱞ ᱯᱮ, ᱡᱟᱦᱟᱸ ᱫᱚ ᱢᱚᱫᱚᱱ ᱦᱮᱢᱵᱨᱚᱢ, ᱡᱟᱦᱟᱸᱭ ᱫᱚ ᱚᱡᱷᱟ ᱠᱟᱱᱟᱭ ᱱᱟᱦᱟᱜ, ᱱᱩᱭ ᱡᱟᱦᱟᱸ ᱞᱮᱠᱟᱱ ᱠᱟᱛᱷᱟᱭ ᱞᱟᱹᱭᱮᱜᱼᱟ ᱡᱮ ᱵᱟᱝᱟ ᱟᱢ ᱥᱩᱵᱷᱟᱥ ᱪᱚᱱᱫᱨᱚ ᱵᱳᱥ ᱥᱮ ᱟᱨᱦᱚᱸ ᱵᱟᱨᱭᱟ ᱯᱮᱭᱟ ᱚᱱᱠᱟᱱ ᱜᱮ ᱠᱟᱛᱷᱟᱭ ᱞᱟᱹᱭ ᱠᱮᱜᱼᱟ᱾ ᱛᱚ ᱱᱩᱭᱟᱜ ᱠᱟᱛᱷᱟ ᱟᱸᱡᱚᱢ ᱛᱮ ᱱᱚᱣᱟ ᱴᱷᱤᱠᱟᱹᱭᱮᱱᱟ ᱡᱮ ᱵᱟᱝᱟ ᱨᱚᱵᱤᱱ ᱦᱮᱢᱵᱨᱚᱢ ᱡᱟᱦᱟᱸᱭ ᱫᱚ ᱥᱟᱢᱱᱟ ᱨᱮ ᱩᱱᱤ ᱪᱮᱞᱮᱧᱡᱽ ᱟᱭ ᱠᱟᱱᱟᱭ, ᱟᱨ ᱩᱱᱤ ᱢᱟᱲᱟᱝ ᱠᱷᱚᱱ ᱜᱮ ᱱᱚᱣᱟ ᱡᱤᱣᱤ ᱨᱮ ᱵᱚᱛᱚᱨ ᱢᱮᱱᱟᱜ ᱟᱠᱟᱫ ᱛᱟᱭᱟ ᱡᱮ ᱵᱟᱝᱟ ᱱᱚᱣᱟ ᱡᱤᱱᱤᱥ ᱤᱧ ᱵᱟᱹᱧ ᱯᱨᱚᱢᱟᱱ ᱫᱟᱲᱮᱭᱟᱜᱼᱟ᱾ ᱮᱱᱠᱷᱟᱱ ᱫᱚ ᱱᱩᱭ ᱚᱱᱟ ᱠᱟᱛᱷᱟ ᱫᱟᱨᱟᱭ ᱛᱮ ᱵᱚᱛᱚᱨ ᱦᱚᱪᱚ ᱥᱟᱱᱟ ᱠᱮᱫᱮᱭᱟ ᱱᱩᱭ᱾ ᱢᱟᱱᱮ ᱟᱡ ᱡᱟᱦᱟᱸ ᱞᱮᱠᱟᱱ ᱠᱟᱛᱷᱟᱭ ᱞᱟᱹᱭ ᱠᱮᱜᱼᱟ ᱡᱮ ᱵᱟᱝᱟ ᱵᱟᱜᱟᱦᱤ ᱠᱩᱞ ᱥᱮ ᱟᱨᱦᱚᱸ ᱟᱹᱰᱤ ᱠᱤᱪᱷᱩ ᱠᱟᱛᱷᱟᱭ ᱞᱟᱹᱭ ᱠᱮᱫ ᱜᱮᱭᱟ, ᱟᱸᱡᱚᱢ ᱠᱮᱜᱼᱟ ᱯᱮ᱾ ᱛᱚ ᱚᱱᱟ ᱠᱟᱛᱷᱟ ᱫᱟᱨᱟᱭ ᱛᱮ ᱱᱩᱭ ᱵᱚᱛᱚᱨ ᱦᱚᱪᱚ ᱥᱟᱱᱟ ᱠᱮᱫᱮᱭᱟ᱾ ᱟᱨ ᱡᱩᱫᱤ ᱱᱚᱣᱟ ᱠᱟᱛᱷᱟ ᱫᱟᱨᱟᱭ ᱛᱮ ᱵᱟᱭ ᱵᱚᱛᱚᱨ ᱦᱚᱪᱚ ᱥᱟᱱᱟ ᱞᱮᱫᱮᱭᱟ, ᱛᱟᱦᱚᱞᱮ ᱠᱷᱟᱱ ᱫᱚ ᱥᱩᱵᱷᱟᱥ ᱪᱚᱱᱫᱨᱚ ᱵᱳᱥ ᱫᱚ ᱚᱠᱟ ᱠᱷᱚᱱᱮ ᱦᱮᱡ ᱮᱱᱟ ᱱᱚᱣᱟ ᱵᱚᱸᱜᱟ ᱵᱩᱨᱩ ᱛᱟᱞᱟ ᱨᱮᱫᱚ? ᱟᱨᱦᱚᱸ ᱱᱚᱣᱟ ᱥᱩᱞᱤ ᱦᱩᱭᱩᱜ, ᱯᱷᱟᱸᱥᱤ ᱦᱩᱭᱩᱜ, ᱪᱚᱞᱚ᱾ ᱪᱚᱞᱚ, ᱨᱤᱠᱥ ᱞᱮᱛᱮ ᱦᱮᱸ᱾ ᱦᱮᱸ᱾ ᱪᱚᱞᱚ, ᱥᱟᱶᱛᱟ ᱮᱵᱷᱮᱱ ᱨᱚᱵᱤᱱ ᱦᱮᱢᱵᱨᱚᱢ ᱨᱤᱠᱥ ᱮ ᱦᱟᱛᱟᱣᱟ ᱟᱨᱚ ᱥᱩᱨ ᱨᱮ ᱪᱟᱯᱟ ᱪᱟᱞᱟᱜ ᱞᱟᱹᱜᱤᱫ᱾ ᱟᱪᱪᱷᱟ ᱜᱚᱝᱠᱮ, ᱢᱟᱯ᱾ ᱟᱨ ᱯᱟᱨ ᱨᱮᱱᱟᱜ ᱞᱟᱲᱟᱭ ᱛᱤᱦᱤᱧ ᱧᱮᱞᱚᱜᱚᱜᱼᱟ, ᱥᱟᱬᱮᱥ ᱨᱮᱱᱟᱜ ᱫᱤᱥ ᱦᱩᱫᱤᱥ ᱨᱮᱱᱟᱜ ᱫᱟᱲᱮ ᱟᱨ ᱵᱚᱸᱜᱟ ᱫᱟᱲᱮ᱾ ᱟᱡ ᱡᱟᱦᱟᱸᱭ ᱫᱟᱵᱟᱣ ᱟᱠᱟᱫᱼᱟᱭ, ᱡᱟᱦᱟᱸᱭ ᱞᱟᱹᱭ ᱟᱠᱟᱫᱼᱟᱭ, ᱨᱚᱵᱤᱱ ᱦᱮᱢᱵᱨᱚᱢ ᱪᱤᱨ ᱦᱚᱪᱚᱭᱮᱭᱟᱭ ᱟᱨ ᱵᱟᱝᱠᱷᱟᱱ ᱚᱴᱟᱝ ᱜᱚᱜ ᱠᱟᱭᱟᱭ᱾ ᱛᱚ ᱛᱤᱦᱤᱧ ᱠᱚᱲᱟᱢ ᱚᱰᱟᱣ ᱠᱟᱛᱮ ᱨᱚᱵᱤᱱ ᱦᱮᱢᱵᱨᱚᱢ ᱛᱤᱸᱜᱩ ᱢᱮᱱᱟᱭᱟ ᱟᱭᱟᱜ ᱪᱮᱞᱮᱧᱡᱽ ᱢᱚᱠᱟᱵᱮᱞᱟ ᱵᱟᱠᱷᱨᱟ᱾ ᱫᱤᱥᱚᱢ᱾ ᱫᱤᱥᱚᱢ ᱦᱚᱲ ᱠᱚ ᱧᱮᱞᱮᱜᱼᱟ, ᱢᱚᱫᱚᱱ ᱦᱮᱢᱵᱨᱚᱢ ᱟᱨ ᱱᱚᱣᱟ ᱞᱟᱭᱤᱵᱷ ᱨᱮ ᱢᱮᱱᱟᱜ ᱠᱤᱱᱟ᱾ ᱟᱪᱪᱷᱟ, ᱤᱧ ᱢᱤᱫ ᱠᱟᱛᱷᱟᱧ ᱢᱮᱱᱟ᱾ ᱟᱨ ᱵᱟᱝᱠᱷᱟᱱ ᱟᱞᱮᱨᱮᱱ ᱨᱚᱵᱤᱱ ᱢᱟᱨᱰᱤ ᱜᱚᱝᱠᱮ ᱠᱟᱣᱩᱱᱴᱤᱝ ᱟᱭ᱾ ᱟᱪᱪᱷᱟ, ᱥᱟᱶᱛᱟ ᱮᱵᱷᱮᱱ ᱜᱚᱝᱠᱮ ᱟᱸᱡᱚᱢᱚᱜ ᱠᱟᱱᱟ? ᱟᱹᱞᱤᱧ ᱨᱚᱵᱤᱱ ᱢᱟᱱᱰᱤ, ᱚᱲᱟᱜ ᱫᱚ ᱦᱩᱜᱽᱞᱤ ᱰᱤᱥᱴᱤᱠ᱾ ᱦᱩᱜᱽᱞᱤ ᱰᱤᱥᱴᱤᱠ ᱠᱷᱚᱱᱟᱜ ᱞᱤᱧ ᱦᱮᱡ ᱟᱠᱟᱱᱟ᱾ ᱨᱚᱵᱤᱱ ᱦᱮᱢᱵᱨᱚᱢ ᱜᱚᱢᱠᱮ ᱞᱮ ᱛᱮᱦᱮᱧ ᱡᱟᱦᱟᱸ ᱠᱟᱹᱢᱤ ᱥᱟᱯᱲᱟᱣ ᱠᱟᱫᱟᱭ ᱵᱷᱟᱨᱚᱛᱤᱭᱚ ᱵᱤᱜᱽᱜᱟᱱ ᱢᱚᱧᱪᱚ ᱛᱚᱨᱚᱯ ᱠᱷᱚᱱᱟᱜ, ᱚᱱᱟ ᱠᱟᱹᱢᱤ ᱨᱮᱞᱤᱧ ᱥᱚᱦᱚᱨ ᱥᱮᱴᱮᱨ ᱟᱠᱟᱱᱟ᱾ ᱟᱨ ᱱᱚᱰᱮ ᱢᱤᱫᱴᱮᱱ ᱯᱨᱚᱢᱟᱱ ᱟᱱᱟᱜ ᱵᱮᱯᱟᱨ ᱛᱟᱦᱮᱸ ᱠᱟᱱᱟ, ᱟᱵᱚᱱᱤᱡ ᱚᱡᱷᱟ ᱵᱟᱵᱟ ᱢᱚᱫᱚᱱ ᱦᱮᱢᱵᱨᱚᱢ ᱜᱚᱢᱠᱮ, ᱚᱱᱟ ᱥᱟᱶᱛᱮ ᱞᱮ ᱯᱟᱹᱛᱭᱟᱹᱣᱟᱜ ᱜᱮᱭᱟ, ᱟᱸᱫᱷᱟ ᱯᱟᱹᱛᱭᱟᱹᱣ ᱨᱮᱫᱚ ᱵᱟᱹᱱᱩᱜ ᱞᱮᱭᱟ᱾ ᱟᱪᱪᱷᱟ᱾ ᱥᱟᱶᱛᱟ ᱮᱵᱷᱮᱱ ᱢᱤᱫᱴᱮᱱ ᱦᱚᱲ ᱚᱴᱟᱝᱚᱜ ᱵᱟᱠᱷᱨᱟ ᱮᱠ ᱛᱚ ᱵᱮᱞᱩᱱ ᱪᱟᱹᱭᱟ, ᱮᱠ ᱛᱚ ᱵᱟᱵᱮᱨ ᱪᱟᱹᱭᱟ᱾ ᱚᱞᱚᱠᱤᱠ ᱫᱚ ᱚᱱᱟ ᱠᱚ ᱢᱮᱛᱟᱜ ᱠᱟᱱᱟ, ᱡᱟᱦᱟᱸ ᱫᱚ ᱟᱡ ᱮ ᱵᱟᱠᱷᱮᱲᱟ ᱤᱧᱤᱧ ᱚᱴᱟᱝᱚᱜᱼᱟ, ᱱᱚᱣᱟ ᱜᱮ ᱚᱞᱚᱠᱤᱠ᱾ ᱤᱧ ᱡᱩᱫᱤ ᱜᱚᱡ ᱫᱟᱲᱮᱭᱟᱫᱟ, ᱛᱟᱦᱚᱞᱮ ᱱᱤᱱᱟᱹᱜ ᱦᱚᱲ ᱫᱤᱥᱚᱢ ᱨᱮ ᱤᱧ ᱠᱟᱛᱷᱟᱧ ᱮᱢᱟᱜ ᱠᱟᱱᱟ, ᱟᱵᱚ ᱥᱟᱶᱛᱟ ᱞᱟᱹᱜᱤᱫ ᱤᱧ ᱜᱚᱡᱚᱜᱼᱟ᱾ ᱟᱨ ᱚᱱᱟᱜᱮ ᱢᱟᱱᱟᱣ ᱦᱩᱭᱩᱜᱼᱟ ᱡᱮ ᱥᱟᱹᱨᱤᱜᱮ ᱫᱟᱲᱮ ᱢᱮᱱᱟᱜ ᱠᱷᱟᱡ ᱱᱚᱰᱮ ᱡᱤᱣᱤ ᱟᱞᱟᱭ ᱞᱟᱹᱜᱤᱫ ᱦᱚᱸ ᱱᱤᱛᱚᱜ ᱠᱚᱲᱟᱢ ᱚᱰᱟᱣ ᱠᱟᱛᱮ ᱢᱤᱱᱟᱹᱧᱟ, ᱟᱡ ᱢᱚᱱᱛᱨᱚ ᱫᱟᱛᱮ ᱤᱧᱟᱹᱜ ᱡᱤᱣᱤ ᱪᱟᱵᱟ ᱠᱟᱹᱛᱤᱧ ᱢᱟ᱾ ᱨᱚᱵᱤᱱ ᱦᱮᱢᱵᱨᱚᱢ ᱛᱮᱦᱮᱧ ᱥᱟᱶᱛᱟ ᱞᱟᱜᱟᱫ ᱛᱮ ᱚᱠᱚᱭᱟᱜ ᱚᱞᱚᱠᱤᱠ ᱫᱟᱲᱮ ᱧᱟᱢ ᱞᱮᱫ ᱛᱮ ᱛᱮᱦᱮᱧ ᱥᱟᱶᱛᱟ ᱞᱟᱜᱟᱫ ᱛᱮ ᱞᱟᱹᱭ ᱞᱮᱫ ᱛᱟᱦᱮᱸᱫ᱾ ᱨᱚᱵᱤᱱ ᱦᱮᱢᱵᱨᱚᱢ ᱤᱧ ᱞᱟᱹᱭ ᱟᱠᱟᱫᱮᱭᱟ, "ᱵᱟᱵᱟ ᱨᱮ, ᱟᱵᱚ ᱫᱚ ᱚᱠᱟ ᱜᱟᱲ ᱚᱠᱟ ᱯᱟᱹᱨᱤᱥ ᱨᱮᱱ ᱦᱚᱲ ᱠᱟᱱᱟ ᱵᱚᱱ, ᱟᱢ ᱦᱚᱸ ᱤᱧ ᱞᱮᱠᱟᱱ ᱢᱤᱫᱴᱟᱝ ᱵᱚᱸᱜᱟ ᱫᱟᱲᱮᱢ ᱧᱟᱢ ᱞᱮᱫ ᱫᱟᱫᱟ, ᱠᱟᱛᱷᱟ ᱵᱟᱝ᱾ 2 ᱱᱚᱢᱵᱚᱨ ᱠᱟᱛᱷᱟ ᱦᱩᱭᱱᱟ ᱡᱮ ᱵᱟᱝᱟ ᱱᱩᱠᱩᱣᱟᱜ ᱪᱮᱞᱮᱧᱡᱽ ᱛᱟᱞᱟᱨᱮ ᱧᱮᱞ ᱠᱮᱫ ᱜᱮᱭᱟ ᱯᱮ, ᱚᱡᱷᱟ ᱵᱟᱵᱟ ᱪᱮᱫ ᱞᱮᱠᱟᱱ ᱡᱤᱱᱤᱥᱮ ᱞᱟᱹᱭ ᱠᱮᱜᱼᱟ ᱡᱮ ᱵᱟᱝᱟ ᱢᱟᱱᱮ ᱢᱤᱫᱴᱤᱡ ᱱᱮᱦᱚᱨ ᱡᱚᱦᱟᱨ ᱫᱷᱟᱨᱟ ᱞᱮᱠᱟᱱ ᱡᱤᱱᱤᱥᱮ ᱞᱟᱹᱭ ᱠᱮᱜᱼᱟ᱾ ᱛᱚ ᱱᱩᱭᱟᱜ ᱡᱟᱦᱟᱸ ᱵᱮᱵᱷᱟᱨ, ᱡᱟᱦᱟᱸ ᱵᱤᱦᱮᱵᱤᱭᱟᱨ ᱵᱚᱱ ᱢᱮᱛᱟᱜᱼᱟ, ᱵᱤᱦᱮᱵᱤᱭᱟᱨ ᱧᱮᱞ ᱛᱮᱦᱚᱸ ᱱᱚᱣᱟ ᱦᱚᱸ ᱢᱚᱱᱮ ᱦᱩᱭᱱᱟ ᱡᱮ ᱵᱟᱝᱟ ᱱᱩᱭ ᱱᱚᱰᱮ ᱠᱟᱛᱷᱟ ᱯᱟᱨᱚᱢ ᱨᱮᱱᱟᱜ ᱮ ᱪᱮᱥᱴᱟ ᱠᱮᱜᱼᱟ᱾ ᱠᱟᱛᱷᱟ ᱵᱟᱝ ᱵᱟᱹᱲᱛᱤ ᱠᱟᱛᱮ ᱫᱟᱫᱟ, ᱚᱱ ᱫᱟ ᱡᱟᱦᱟᱸ ᱟᱵᱚᱣᱟᱜ ᱴᱚᱯᱤᱠ ᱠᱟᱱᱟ, ᱞᱟᱹᱭ ᱫᱚ ᱡᱟᱦᱟᱸ ᱥᱟᱛᱟᱢ ᱨᱮᱵᱚ ᱨᱚᱯᱚᱲ ᱠᱟᱱᱟ, ᱟᱢᱟᱜ ᱠᱷᱮᱞᱟ ᱩᱫᱩᱜ ᱛᱟᱢ, ᱟᱢᱟᱜ ᱫᱟᱲᱮ ᱩᱫᱩᱜ ᱛᱟᱢ, ᱟᱢᱟᱜ ᱵᱚᱸᱜᱟ ᱫᱟᱲᱮ ᱩᱫᱩᱜ ᱛᱟᱢ᱾ ᱟᱪᱪᱷᱟ᱾ ᱟᱞᱮ ᱱᱤᱛ ᱦᱚᱸ ᱟᱢ ᱞᱮ ᱛᱟᱺᱜᱤ ᱠᱟᱫ ᱢᱮᱭᱟ ᱟᱨ ᱛᱟᱺᱜᱤ ᱢᱮᱭᱟᱞᱮ᱾ ᱟᱪᱪᱷᱟ᱾ ᱟᱢᱮᱢ ᱞᱟᱹᱭ ᱞᱮᱜᱼᱟ ᱪᱤᱰᱤᱨ ᱡᱩᱢᱤᱧ᱾ ᱵᱟᱝᱟ᱾ ᱵᱟᱝᱟ᱾ ᱟᱪᱪᱷᱟ, ᱵᱟᱝ ᱠᱮᱫᱟᱭ᱾ ᱱᱤᱛᱚᱜ ᱚᱸᱰᱮ ᱠᱚᱴ ᱨᱮ ᱵᱟᱝ ᱠᱮᱫᱟᱭ᱾ ᱟᱪᱪᱷᱟ, ᱤᱧᱮᱢ ᱚᱴᱟᱝ ᱫᱟᱲᱮᱭᱟᱹᱧᱟ? ᱦᱮᱸ, ᱟᱢ ᱛᱚ ᱥᱤᱨᱡᱚᱱ ᱵᱟᱥᱠᱮ ᱚᱴᱟᱝ ᱫᱟᱲᱮᱭᱟᱹᱧᱟᱢ ᱥᱮ ᱵᱟᱝ? ᱥᱤᱨᱡᱚᱱ ᱫᱚ ᱵᱟᱹᱜᱤ ᱢᱮ, ᱱᱚᱰᱮ ᱥᱤᱨᱡᱚᱱ ᱢᱤᱨᱡᱚᱱ ᱫᱚ ᱵᱟᱹᱱᱩᱭᱟ, ᱱᱚᱰᱮ ᱟᱢ ᱢᱮᱱᱟᱢᱟ, ᱤᱧ ᱢᱮᱱᱟᱹᱧᱟ᱾ ᱦᱮᱸ, ᱚᱵᱚᱥᱥᱳᱭ᱾ ᱠᱟᱛᱷᱟ ᱞᱮᱫᱟ ᱞᱟᱝ ᱟᱞᱟᱝ ᱫᱟᱲᱮᱭᱟᱫᱤᱧᱟ, ᱥᱤᱸᱜᱟᱹᱲ ᱠᱮᱫᱟᱢ, ᱵᱟᱹᱧ ᱪᱤᱰᱤᱨ ᱦᱚᱪᱚ ᱫᱟᱲᱮᱭᱟᱢᱟ᱾ ᱪᱮᱫᱟᱜ ᱦᱚᱲ ᱠᱚ ᱚᱯᱚᱢᱟᱱ ᱢᱮᱭᱟ? ᱤᱧ ᱚᱯᱚᱢᱟᱱ ᱫᱚ ᱪᱮᱫ ᱮᱢ ᱵᱩᱡᱷᱟᱹᱣ ᱫᱟ? ᱪᱮᱫ ᱨᱮᱱᱟᱜ ᱚᱯᱚᱢᱟᱱ? ᱱᱚᱣᱟ ᱡᱚᱛᱚ ᱠᱷᱚᱱ ᱢᱟᱨᱟᱝ ᱯᱟᱹᱛᱭᱟᱹᱣ, ᱟᱢᱟᱜ ᱫᱟᱲᱮ ᱥᱚᱫᱚᱨᱚᱜᱼᱟ, ᱟᱢᱟᱜ ᱫᱟᱲᱮ ᱥᱚᱫᱚᱨᱚᱜᱼᱟ᱾ ᱵᱟᱝᱟ, ᱚᱱᱟ ᱫᱚ ᱵᱷᱩᱞ ᱠᱟᱛᱷᱟ ᱠᱟᱱ ᱛᱟᱵᱚᱱᱟ᱾ ᱵᱷᱩᱞ ᱠᱟᱛᱷᱟ ᱫᱚ ᱵᱟᱝ ᱠᱟᱱᱟ, ᱤᱧ ᱱᱮᱦᱚᱨᱟᱢ ᱠᱟᱱᱟ ᱫᱟᱫᱟ, ᱟᱢ, ᱟᱪᱪᱷᱟ, ᱱᱚᱣᱟ ᱞᱟᱹᱭ ᱢᱮ ᱛᱟᱦᱞᱮ, ᱡᱩᱫᱤ ᱵᱷᱩᱞ ᱠᱟᱛᱷᱟᱢ ᱢᱮᱱᱫᱟ, ᱟᱪᱪᱷᱟ, ᱫᱟᱲᱮᱭᱟᱜ ᱟᱢ ᱥᱮ ᱵᱟᱢ ᱫᱟᱲᱮᱭᱟᱜᱼᱟ? ᱪᱤᱰᱤᱨ ᱦᱚᱪᱚᱢ ᱫᱟᱲᱮᱭᱟᱜᱼᱟ ᱥᱮ ᱵᱟᱝ? ᱦᱮᱸ? ᱪᱤᱰᱤᱨ ᱦᱚᱪᱚᱢ ᱫᱟᱲᱮᱭᱟᱜᱼᱟ ᱥᱮ ᱵᱟᱝ? ᱞᱟᱹᱭ ᱞᱮᱜᱼᱟᱢ ᱛᱚ, ᱪᱤᱰᱤᱨ ᱦᱚᱪᱚ ᱢᱤᱭᱟᱹᱧ᱾ ᱞᱟᱹᱭ ᱞᱮᱫᱟᱢ ᱛᱚ? ᱚᱵᱚᱥᱥᱳᱭ᱾ ᱞᱟᱹᱭ ᱞᱮᱫᱟᱢ ᱚᱵᱚᱥᱥᱳᱭ᱾ ᱦᱳᱭ᱾ ᱤᱧᱟᱹᱜ ᱡᱟᱦᱟᱸ ᱜᱩᱥᱲᱟᱹ ᱛᱷᱟᱱ ᱠᱚ ᱪᱟᱞᱟᱜᱼᱟ ᱵᱟᱵᱟ᱾ ᱚᱸᱰᱮ ᱠᱚ ᱪᱤᱰᱤᱨᱟ? ᱦᱳᱭ᱾ ᱪᱤᱰᱤᱨ ᱟᱠᱚ ᱛᱚ? ᱟᱪᱪᱷᱟ, ᱴᱷᱤᱠ ᱟᱪᱷᱮ, ᱤᱧᱮᱢ ᱪᱤᱰᱤᱨ ᱦᱚᱪᱚ ᱫᱟᱲᱮᱭᱟᱹᱧᱟ ᱱᱤᱛᱚᱜ? ᱵᱟᱝ ᱥᱮ ᱦᱮᱸ? ᱵᱟᱝᱟ, ᱡᱮᱦᱮᱛᱩ ᱵᱟᱝᱟ᱾ ᱫᱤᱥᱚᱢ ᱯᱮᱲᱟ ᱠᱚ ᱦᱮᱡ ᱫᱤᱥᱚᱢ ᱯᱮᱲᱟ ᱛᱟᱞᱟ ᱨᱮᱜᱮᱧ ᱞᱟᱹᱭᱫᱟ, ᱩᱱᱠᱩ ᱡᱚᱛᱚ᱾ ᱟᱪᱪᱷᱟ, ᱦᱟᱯᱮ, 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 ᱱᱟᱥᱮ, ᱱᱟᱥᱮ᱾ ᱟᱪᱪᱷᱟ, ᱫᱤᱥᱚᱢ ᱯᱮᱲᱟ, ᱟᱯᱮ ᱡᱚᱛᱚ ᱦᱚᱲ ᱯᱮ ᱠᱷᱚᱡᱚᱜ ᱠᱟᱱ ᱜᱮᱭᱟ ᱥᱮ ᱱᱚᱣᱟ ᱜᱮ ᱡᱮ ᱨᱚᱵᱤᱱ ᱦᱮᱢᱵᱨᱚᱢ ᱪᱤᱰᱤᱨ ᱦᱚᱪᱚᱭ ᱢᱮ? ᱟᱞᱮ ᱯᱨᱚᱢᱟᱱ ᱧᱟᱢ ᱞᱟᱹᱜᱤᱫ ᱞᱮ ᱦᱮᱡ ᱟᱠᱟᱱᱟ᱾ ᱞᱟᱹᱭ ᱯᱮ᱾ ᱦᱮᱸ, ᱠᱷᱚᱡᱚᱜ ᱠᱟᱱᱟᱞᱮ, ᱠᱷᱚᱡᱚᱜ ᱠᱟᱱᱟᱞᱮ᱾ ᱠᱷᱚᱡᱚᱜ ᱠᱟᱱᱟ ᱯᱮ? ᱚᱡᱷᱟ ᱵᱟᱵᱟ ᱢᱟᱲᱟᱝ ᱢᱟ ᱢᱤᱫᱴᱤᱡ ᱢᱤᱫᱴᱤᱡ ᱠᱟᱛᱷᱟ ᱛᱮ ᱢᱟᱱᱮ ᱜᱟᱹᱰᱤ ᱵᱟᱝ ᱦᱤᱡᱩᱜ ᱠᱟᱱᱟᱭ, ᱡᱟᱦᱟᱸ ᱯᱨᱚᱛᱷᱚᱢ ᱨᱮ ᱪᱮᱞᱮᱧᱡᱽ ᱢᱟᱭ ᱪᱮᱞᱮᱧᱡᱽ ᱜᱚᱫ ᱠᱟᱱᱟ ᱢᱚᱫᱚᱱ ᱦᱮᱢᱵᱨᱚᱢ, ᱟᱨ ᱱᱤᱛᱚᱜ ᱫᱚ ᱢᱤᱢᱤᱫᱴᱟᱝ ᱠᱟᱛᱷᱟ ᱛᱮ ᱜᱟᱹᱰᱤ ᱵᱟᱝ ᱦᱤᱡᱩᱜ ᱠᱟᱱᱟ᱾ ᱡᱟᱦᱟᱸ ᱞᱮᱠᱟ ᱫᱚᱭ ᱞᱟᱹᱭᱮᱜᱼᱟ, ᱤᱧ ᱫᱚ ᱱᱚᱰᱮ ᱫᱚ ᱵᱟᱹᱧ ᱪᱤᱰᱤᱨ ᱦᱚᱪᱚ ᱢᱮᱭᱟ, ᱪᱮᱫᱟᱜ ᱥᱮ ᱫᱤᱥᱚᱢ ᱦᱚᱲ ᱢᱮᱱᱟᱜ ᱟᱠᱟᱫ ᱠᱚᱣᱟ, ᱥᱮ ᱱᱚᱰᱮᱢ ᱚᱯᱚᱢᱟᱱᱚᱜᱼᱟ᱾ ᱛᱚ ᱱᱩᱠᱩ ᱫᱚ ᱪᱮᱞᱮᱧᱡᱽ ᱢᱟ ᱚᱱᱟ ᱜᱮᱠᱚ ᱪᱮᱞᱮᱧᱡᱽ ᱠᱟᱣᱫᱮᱭᱟ, ᱥᱮ ᱢᱮᱱ ᱢᱟ ᱩᱱᱤ ᱚᱱᱟ ᱜᱮ ᱢᱮᱱ ᱟᱠᱟᱫᱼᱟᱭ ᱡᱮ ᱵᱟᱝᱟ ᱤᱧᱤᱧ ᱪᱤᱰᱤᱨ ᱦᱚᱪᱚ ᱫᱟᱲᱮᱭᱟᱢᱟ, ᱥᱮ ᱤᱧ ᱤᱧᱟᱹᱜ ᱢᱚᱱᱛᱨᱚ ᱫᱟᱨᱟᱭ ᱛᱤᱧ ᱚᱴᱟᱝ ᱫᱟᱲᱮᱭᱟᱢᱟ, ᱦᱚᱭ ᱨᱮ ᱠᱟᱜᱚᱡᱽ ᱠᱚ ᱚᱴᱟᱝ ᱠᱮᱫ ᱞᱮᱠᱟ᱾ ᱛᱚ ᱪᱮᱞᱮᱧᱡᱽ ᱢᱟ ᱚᱱᱟ ᱠᱟᱱ ᱜᱮᱭᱟ, ᱟᱨ ᱪᱮᱞᱮᱧᱡᱽ ᱫᱮᱠᱷᱟᱣ ᱞᱮᱱᱟ ᱢᱟᱱᱮ ᱟᱢᱟᱜ ᱵᱚᱸᱜᱟ ᱵᱩᱨᱩ ᱨᱤᱱ ᱫᱟᱲᱮᱢ ᱫᱮᱠᱷᱟᱣ ᱫᱟᱲᱮᱭᱟᱜᱼᱟ᱾ ᱟᱨ ᱡᱟᱦᱟᱸ ᱞᱮᱠᱟ ᱫᱚ ᱱᱤᱛᱚᱜ ᱞᱟᱹᱭᱟ ᱡᱮ ᱵᱟᱝᱟ ᱤᱧ ᱫᱚ ᱱᱚᱰᱮ ᱫᱚ ᱵᱟᱹᱧ ᱪᱤᱰᱤᱨ ᱦᱚᱪᱚ ᱢᱮᱭᱟ, ᱤᱧᱟᱹᱜ ᱡᱟᱦᱟᱸ ᱵᱚᱸᱜᱟ ᱛᱷᱟᱱ ᱠᱟᱱᱟ ᱚᱸᱰᱮᱧ ᱪᱤᱰᱤᱨ ᱦᱚᱪᱚ ᱢᱮᱭᱟ᱾ ᱢᱟᱱᱮ ᱠᱟᱛᱷᱟ ᱫᱚ ᱱᱚᱝᱠᱟᱜ ᱠᱟᱱᱟ ᱡᱮ ᱵᱟᱝᱟ ᱟᱢ ᱫᱚ ᱛᱟᱦᱚᱞᱮ ᱟᱢᱨᱮᱱ ᱵᱚᱸᱜᱟ ᱵᱩᱨᱩ ᱦᱚᱸ ᱵᱟᱢ ᱥᱚᱢᱢᱟᱱᱮᱫ ᱠᱚᱣᱟ ᱡᱮ ᱵᱟᱝᱟ ᱩᱱᱠᱩᱣᱟᱜ ᱚᱲᱟᱜ ᱨᱮ ᱤᱫᱤ ᱠᱟᱛᱮ ᱱᱩᱭ ᱦᱚᱲᱮᱢ ᱪᱤᱰᱤᱨ ᱦᱚᱪᱚᱭᱮᱭᱟ᱾ ᱡᱚᱵᱠᱤ ᱡᱩᱫᱤ ᱵᱚᱸᱜᱟ ᱫᱟᱲᱮ ᱜᱮ ᱟᱢ ᱫᱮᱠᱷᱟᱣ ᱥᱟᱱᱟᱭᱮᱫ ᱢᱮᱭᱟ, ᱮᱱᱠᱷᱟᱱ ᱢᱟ ᱟᱢ ᱵᱟᱦᱨᱮ ᱨᱮ ᱪᱤᱰᱤᱨ ᱦᱚᱪᱚᱭ ᱢᱮ᱾ ᱪᱮᱫᱟᱜ ᱟᱢᱟᱜ ᱵᱚᱸᱜᱟ ᱛᱷᱟᱱ ᱤᱫᱤ ᱠᱟᱛᱮ ᱢᱤᱫᱴᱤᱡ ᱦᱚᱲᱮᱢ ᱪᱤᱰᱤᱨ ᱦᱚᱪᱚᱭᱮᱭᱟ? ᱛᱚ ᱠᱟᱛᱷᱟ ᱨᱮᱫᱚ ᱱᱚᱣᱟ ᱤᱧ ᱢᱤᱫᱴᱮᱡ ᱥᱠᱩᱞ ᱨᱤᱧ ᱠᱟᱹᱢᱤ ᱜᱮᱭᱟ, ᱢᱮᱱᱠᱷᱟᱱ ᱛᱮᱦᱮᱧ ᱡᱟᱦᱟᱸ ᱯᱨᱚᱢᱟᱱ ᱮᱠᱷᱚᱱᱳ ᱱᱤᱱ ᱫᱷᱟᱹᱵᱤᱡ ᱛᱮᱦᱚᱸ ᱯᱨᱚᱢᱟᱱ ᱫᱚ ᱟᱵᱚᱱᱤᱡ ᱢᱚᱫᱚᱱ ᱦᱮᱢᱵᱨᱚᱢ ᱜᱚᱢᱠᱮ ᱵᱟᱭ ᱮᱢ ᱫᱟᱲᱮᱭᱟᱫᱟᱭ, ᱵᱟ ᱵᱟᱭ ᱮᱢ ᱞᱟᱹᱜᱤᱫᱚᱜ ᱠᱟᱱᱟᱭ, ᱪᱮᱫ ᱠᱟᱨᱚᱱ ᱛᱮ ᱵᱟᱞᱮ ᱵᱟᱲᱟᱭᱟ᱾ ᱟᱨ ᱢᱤᱫ ᱫᱷᱟᱣ ᱤᱧ ᱱᱮᱦᱚᱨᱟᱢ ᱠᱟᱱᱟ ᱢᱚᱫᱚᱱ ᱦᱮᱢᱵᱨᱚᱢ ᱜᱚᱢᱠᱮ, ᱤᱧ ᱨᱚᱵᱤᱱ ᱢᱟᱱᱰᱤ, ᱦᱩᱜᱽᱞᱤ ᱠᱷᱚᱱᱟᱜ ᱤᱧ ᱦᱮᱡ ᱟᱠᱟᱱᱟ, ᱦᱩᱜᱽᱞᱤ ᱰᱤᱥᱴᱨᱤᱠᱴ ᱠᱷᱚᱱ᱾ ᱟᱹᱵᱤᱱᱟᱜ ᱯᱨᱚᱢᱟᱱ ᱧᱮᱞ ᱞᱟᱹᱜᱤᱫ ᱛᱮᱜᱮᱞᱤᱧ ᱦᱮᱡ ᱟᱠᱟᱱᱟ᱾ ᱟᱨ ᱛᱮᱦᱮᱧ ᱡᱟᱦᱟᱸ ᱱᱚᱣᱟ ᱢᱤᱫᱴᱮᱱ ᱢᱟᱨᱟᱝ ᱪᱮᱞᱮᱧᱡᱽ ᱮ ᱦᱟᱛᱟᱣ ᱠᱟᱫᱟ ᱟᱵᱚᱱᱤᱡ ᱨᱚᱵᱤᱱ ᱦᱮᱢᱵᱨᱚᱢ ᱜᱚᱢᱠᱮ, ᱚᱱᱟᱨᱮ ᱟᱹᱵᱤᱱ ᱥᱮᱨᱮᱧ ᱠᱚ ᱥᱮ ᱠᱟᱛᱷᱟ ᱠᱚ ᱵᱟᱝ ᱵᱟᱹᱲᱛᱤ ᱠᱟᱛᱮ ᱚᱱᱟ ᱱᱮᱦᱚᱨᱟᱢ ᱠᱟᱱᱟᱞᱮ᱾ ᱥᱮ ᱥᱮᱨᱮᱧ ᱠᱟᱛᱮ ᱜᱮ ᱢᱟᱞᱮᱢ ᱪᱤᱰᱤᱨ ᱦᱚᱪᱚ ᱞᱮᱭᱟ? ᱳᱠᱮ, ᱟᱞᱮ ᱨᱮᱵᱮᱱ ᱢᱮᱱᱟᱜ ᱞᱮᱭᱟ᱾ ᱜᱚᱢᱠᱮ, ᱱᱩᱭ ᱟᱵᱚ 2 ᱢᱤᱱᱤᱴ ᱵᱚ ᱮᱢᱟᱭᱟ, ᱥᱮᱨᱮᱧ ᱠᱟᱛᱮ ᱟᱵᱚ ᱪᱤᱰᱤᱨ ᱦᱚᱪᱚ ᱵᱚᱱ ᱞᱟᱹᱜᱤᱫ, ᱥᱮ ᱚᱴᱟᱝ ᱵᱚᱱ ᱞᱟᱹᱜᱤᱫ, ᱪᱟᱦᱮ ᱜᱚᱡ ᱞᱮᱢ᱾ ᱪᱚᱞᱚ᱾ ᱢᱟ, ᱨᱮᱰᱤ ᱢᱮᱱᱟᱭᱟ, ᱠᱚᱲᱟ ᱢᱚᱴᱟᱣ ᱠᱟᱛᱮ ᱢᱮᱱᱟᱭᱟ ᱨᱚᱵᱤᱱ ᱦᱮᱢᱵᱨᱚᱢ᱾ ᱦᱮᱸ ᱵᱚᱭᱦᱟ, ᱵᱚᱭᱦᱟ, ᱥᱩᱞᱩᱠ ᱥᱟᱹᱜᱟᱹᱭ᱾ ᱥᱩᱞᱩᱠ ᱚᱲᱟᱜ ᱨᱮ ᱫᱟᱫᱟ, ᱱᱚᱣᱟ ᱫᱚ ᱪᱮᱞᱮᱧᱡᱽ ᱠᱟᱱᱟ᱾ ᱱᱚᱣᱟ ᱫᱚ ᱪᱮᱞᱮᱧᱡᱽ ᱠᱟᱱᱟ᱾ ᱥᱩᱞᱩᱠ ᱟᱢ ᱥᱟᱶᱛᱮ ᱤᱧᱟᱹᱜ ᱟᱹᱰᱤ ᱥᱩᱞᱩᱠ ᱢᱮᱱᱟᱜᱼᱟ, ᱛᱤᱦᱤᱧ ᱯᱮᱲᱟ ᱢᱮᱭᱟ, ᱟᱢ ᱫᱚᱦᱚ ᱢᱤᱭᱟᱹᱧ᱾ ᱫᱟᱫᱟ ᱠᱟᱱᱟᱢ, ᱢᱟᱱᱟᱣᱮᱫ ᱢᱤᱭᱟᱹᱧ ᱫᱤᱥᱚᱢ ᱦᱚᱲ ᱛᱟᱞᱟᱨᱮ, ᱤᱧ ᱫᱟᱫᱟ ᱠᱟᱱᱟᱭ᱾ ᱢᱚᱫᱚᱱ ᱦᱮᱢᱵᱨᱚᱢ, ᱤᱧ ᱫᱟᱫᱟ ᱠᱟᱱᱟᱭ᱾ ᱚᱱᱟ ᱨᱮᱱᱟᱜ ᱪᱮᱫ ᱦᱚᱸ ᱚᱥᱚᱢᱢᱟᱱ ᱵᱟᱹᱱᱩᱜᱼᱟ᱾ ᱫᱟᱫᱟ ᱠᱟᱱᱟᱢ, ᱠᱟᱱᱟᱢ᱾ ᱟᱢ ᱩᱫᱩᱜ ᱢᱮ ᱫᱟᱫᱟ, ᱫᱟᱲᱮ ᱛᱟᱢ᱾ ᱟᱪᱪᱷᱟ, ᱢᱚᱫᱚᱱ ᱦᱮᱢᱵᱨᱚᱢ ᱜᱚᱢᱠᱮ, ᱡᱚᱦᱟᱨ ᱜᱮ᱾ ᱟᱨ ᱢᱤᱫ ᱫᱷᱟᱣ ᱞᱤᱧ ᱡᱚᱦᱟᱨ ᱟᱹᱵᱤᱱ ᱠᱟᱱᱟ᱾ ᱟᱹᱵᱤᱱᱟᱜ ᱚᱥᱩᱵᱤᱫᱷᱟ ᱚᱠᱟᱴᱟᱜ? ᱟᱞᱮ ᱯᱨᱚᱢᱟᱱ ᱞᱮ ᱠᱷᱚᱡᱚᱜ ᱠᱟᱱᱟ, ᱛᱚ ᱟᱹᱵᱤᱱ ᱪᱤᱰᱤᱨ ᱦᱚᱪᱚᱭᱮ ᱵᱤᱱ᱾ ᱟᱨ ᱵᱟᱝᱠᱷᱟᱱ ᱚᱴᱟᱝ ᱮ ᱵᱤᱱ᱾ ᱟᱡ ᱜᱮ ᱯᱷᱳᱱ ᱠᱟᱛᱮ ᱞᱟᱹᱭ ᱫᱟ᱾ ᱦᱮᱸ᱾ ᱟᱵᱚ ᱛᱚ ᱵᱟᱵᱚ ᱯᱷᱳᱱ ᱠᱟᱫᱮᱭᱟ᱾ ᱟᱹᱵᱤᱱᱟᱜ ᱡᱟᱦᱟᱸ ᱵᱚᱸᱜᱟ ᱫᱟᱲᱮ, ᱚᱱᱟ ᱵᱚᱸᱜᱟ ᱫᱟᱲᱮ, ᱚᱱᱟ ᱵᱚᱸᱜᱟ ᱡᱳᱨ ᱛᱮ, ᱚᱱᱟ ᱵᱚᱸᱜᱟ ᱫᱟᱲᱮᱭᱟᱜ ᱢᱟᱱᱛᱟᱨ ᱠᱷᱚᱢᱚᱛᱟ ᱛᱮ ᱟᱹᱵᱤᱱ ᱫᱮᱠᱷᱟᱣ ᱵᱤᱱ᱾ ᱱᱤᱱᱟᱹᱜ ᱥᱩᱨ ᱨᱮ ᱢᱮᱱᱟᱭᱟ ᱚᱱᱟ ᱦᱚᱸ᱾ ᱟᱪᱪᱷᱟ, ᱵᱟᱱ ᱛᱚᱢ ᱢᱟᱨᱟᱣ ᱫᱟᱲᱮᱭᱟᱜᱼᱟ? ᱵᱟᱱ ᱛᱚᱢ ᱢᱟᱨᱟᱣ ᱫᱟᱲᱮᱭᱟᱜ ᱟᱢ ᱥᱮ? ᱢᱟ᱾ ᱟᱨᱚᱧ ᱥᱩᱨᱩᱜᱼᱟ᱾ ᱥᱩᱨᱩᱜ ᱟᱹᱧ, ᱢᱟ᱾ ᱢᱟᱨᱟᱣ ᱢᱮ ᱵᱟᱱ᱾ ᱟᱢ ᱢᱟᱨᱟᱣ ᱢᱮ ᱵᱟᱱ᱾ ᱢᱟ, ᱵᱟᱱ ᱢᱟᱨᱟᱣ ᱢᱮ᱾ Don't touch, but don't touch. ᱢᱟ, ᱵᱟᱱ ᱢᱟᱨᱟᱣᱤᱧ ᱢᱮ᱾ ᱛᱤᱱ ᱯᱨᱚᱢᱟᱱ ᱟᱨ ᱯᱟᱨ ᱞᱟᱲᱟᱭ᱾ ᱪᱚᱞᱚ᱾ ᱢᱟ, ᱵᱟᱱ ᱢᱟᱨᱟᱣ ᱢᱮ᱾ ᱡᱚᱴᱮᱫ ᱠᱷᱟᱹᱞᱤ ᱵᱟᱢ ᱧᱟᱢᱟ᱾ ᱦᱮᱸ ᱥᱮ ᱫᱟᱫᱟ? ᱡᱚᱴᱮᱫ ᱵᱟᱝ? ᱵᱟᱝ, ᱡᱚᱴᱮᱫ ᱫᱚ ᱵᱟᱝ᱾ ᱟᱢ ᱦᱚᱸ ᱵᱟᱹᱧ ᱡᱚᱴᱮᱫ ᱢᱮᱭᱟ, ᱤᱧ ᱦᱚᱸ ᱵᱟᱹᱧ ᱡᱚᱴᱮᱫ ᱢᱮᱭᱟ᱾ ᱟᱵᱚ ᱫᱚ ᱦᱚᱲᱢᱚ ᱦᱚᱲᱢᱚ ᱫᱚ ᱵᱟᱵᱚᱱ ᱞᱟᱹᱲᱦᱟᱹᱭ ᱠᱟᱱᱟ ᱫᱟᱫᱟ᱾ ᱥᱮ ᱥᱚᱯᱚᱱ ᱫᱟ? ᱟᱵᱚ ᱠᱟᱛᱷᱟ ᱵᱚ ᱛᱟᱯᱟᱢ ᱠᱟᱱᱟ᱾ ᱯᱮᱲᱟ ᱠᱟᱱᱟ, ᱟᱢ ᱦᱚᱸ ᱫᱟᱫᱟ, ᱩᱱᱤ ᱦᱚᱸ ᱫᱟᱫᱟ, ᱱᱩᱭ ᱦᱚᱸ ᱫᱟᱫᱟ᱾ ᱨᱮᱯᱮᱡ ᱠᱟᱱᱟ᱾ ᱟᱫᱚ ᱱᱚᱰᱮ ᱛᱟᱯᱟᱢ ᱵᱟᱝ᱾ ᱤᱧ ᱡᱟᱦᱟᱱᱟᱜ ᱵᱟᱹᱲᱤᱡ ᱠᱟᱛᱷᱟᱧ ᱞᱟᱹᱭ ᱠᱟᱜ ᱯᱮᱭᱟ? ᱡᱟᱦᱟᱱᱟᱜ ᱵᱟᱹᱲᱤᱡ ᱤᱧ ᱵᱮᱵᱚᱦᱟᱨ ᱠᱟᱜ ᱟᱯᱮ ᱥᱟᱶᱛᱮ? ᱵᱟᱵᱟ, ᱚᱱᱟ ᱠᱚ ᱡᱚᱛᱚ ᱟᱞᱮᱭᱟᱜ ᱢᱮᱫ ᱢᱮᱱᱟᱜ ᱠᱟᱜᱼᱟ᱾ ᱠᱮᱢᱤᱠᱮᱞ ᱡᱩᱫᱤ ᱱᱚᱰᱮ ᱤᱭᱩᱡᱟᱭ ᱫᱟᱫᱟ, ᱛᱟᱦᱚᱞᱮ ᱚᱱᱟ ᱨᱮᱱᱟᱜ ᱢᱟ ᱯᱷᱮᱨ ᱯᱚᱨᱤᱱᱟᱢ ᱮᱴᱟᱜ ᱜᱮ ᱦᱩᱭᱩᱜᱼᱟ᱾ ᱚᱱᱟ ᱢᱟ ᱡᱚᱛᱚ ᱦᱚᱲ ᱵᱚ ᱵᱟᱲᱟᱭᱟ ᱡᱮ ᱥᱟᱭᱮᱱᱥ ᱥᱟᱶᱛᱮ ᱠᱷᱮᱞᱣᱟᱲ, ᱥᱟᱭᱮᱱᱥ ᱥᱟᱶᱛᱮ ᱵᱤᱥᱥᱟᱥᱜᱷᱟᱛᱚᱠ, ᱚᱱᱟ ᱵᱟᱭ ᱦᱩᱭ ᱫᱟᱲᱮᱭᱟᱜᱼᱟ᱾ ᱥᱟᱹᱨᱤᱜᱮ ᱟᱢ ᱴᱷᱮᱱ ᱫᱟᱲᱮ ᱢᱮᱱᱟᱜᱼᱟ, ᱚᱞᱚᱠᱤᱠ᱾ ᱚᱱᱟ ᱢᱟ ᱞᱚᱠᱤᱠ ᱵᱟᱝ ᱠᱟᱱᱟ, ᱚᱱᱟ ᱢᱟ ᱞᱚᱠᱤᱠ ᱠᱟᱱ᱾ ᱠᱮᱢᱤᱠᱮᱞ ᱡᱩᱫᱤ ᱩᱱᱤ ᱤᱭᱩᱡᱽ ᱮᱫᱟᱭ, ᱛᱟᱦᱚᱞᱮ ᱞᱚᱠᱤᱠ ᱠᱟᱱᱟ᱾ ᱠᱮᱢᱤᱠᱮᱞ ᱛᱮᱢᱟ ᱟᱢ ᱦᱚᱸᱧ, ᱟᱡ ᱦᱚᱸᱧ ᱫᱟᱲᱮᱭᱟᱭᱟ, ᱛᱟᱨ ᱢᱟᱱᱮ ᱠᱤ ᱤᱧ ᱵᱚᱸᱜᱟ ᱫᱟᱲᱮ ᱢᱮᱱᱟᱜ ᱛᱤᱧᱟ? ᱚᱱᱟ ᱢᱟ ᱡᱚᱛᱚ ᱦᱚᱲ ᱥᱟᱶᱛᱟ ᱮᱵᱷᱮᱱ, ᱥᱟᱶᱛᱟ ᱮᱵᱷᱮᱱ, ᱟᱨ ᱢᱤᱫᱴᱮᱡ ᱠᱟᱛᱷᱟ, ᱠᱮᱢᱤᱠᱮᱞ ᱫᱚ ᱟᱹᱞᱤᱧ ᱴᱷᱮᱱ ᱦᱚᱸ ᱢᱮᱱᱟᱜᱼᱟ᱾ ᱦᱳᱭ᱾ ᱱᱤᱱ ᱫᱷᱟᱹᱵᱤᱡ ᱦᱚᱸ ᱢᱮᱱᱟᱜᱼᱟ᱾ ᱟᱹᱞᱤᱧ ᱡᱩᱫᱤ ᱚᱱᱟ ᱠᱮᱢᱤᱠᱮᱞ ᱢᱚᱫᱚᱱ ᱦᱮᱢᱵᱨᱚᱢ ᱜᱚᱢᱠᱮ ᱞᱤᱧ ᱡᱚᱢ ᱦᱚᱪᱚᱭ ᱠᱷᱟᱱ, ᱛᱟᱦᱚᱞᱮ ᱥᱮᱛᱟᱜ ᱠᱷᱚᱱᱟᱜ ᱮ ᱪᱤᱰᱤᱨᱟ᱾ ᱦᱳᱭ, ᱦᱳᱭ᱾ ᱨᱚᱵᱤᱱ ᱦᱮᱢᱵᱨᱚᱢ ᱜᱚᱢᱠᱮ ᱮᱡ ᱮ ᱢᱤᱫ ᱰᱟᱠᱛᱟᱨ ᱦᱚᱸ ᱠᱟᱱᱟᱭ᱾ ᱩᱱᱟᱹᱜ ᱨᱤᱠᱥ ᱤᱧ ᱦᱟᱛᱟᱣ ᱠᱟᱜ, ᱥᱟᱶᱛᱟ ᱮᱵᱷᱮᱱ ᱟᱹᱰᱤ ᱨᱤᱠᱥ ᱤᱧ ᱦᱟᱛᱟᱣ ᱠᱟᱜ, ᱱᱤᱱᱟᱹᱜ ᱥᱩᱯᱩᱨ ᱨᱮ ᱚᱡᱷᱟ ᱥᱟᱢᱟᱝ ᱨᱮ ᱚᱠᱚᱭ ᱦᱚᱸ ᱵᱟᱠᱚ ᱦᱮᱡ ᱫᱟᱲᱮ ᱟᱠᱟᱫ᱾ ᱠᱚᱲᱟᱢ ᱚᱰᱟᱣ ᱠᱟᱛᱮ ᱱᱤᱱᱟᱹᱜ ᱥᱩᱨ ᱨᱮ ᱢᱮᱱᱟᱭ ᱠᱟᱫᱮᱭᱟ, ᱧᱮᱞ ᱧᱟᱢᱮᱫ ᱯᱮ ᱛᱤ, ᱱᱟᱥᱮ ᱵᱟᱝᱠᱷᱟᱱ ᱤᱧᱟᱹᱜ ᱦᱚᱲᱢᱚ ᱨᱮ ᱴᱟᱪᱚᱜᱼᱟ, ᱱᱟᱥᱮ ᱵᱟᱝᱠᱷᱟᱱ ᱤᱧᱟᱹᱜ ᱦᱚᱲᱢᱚ ᱨᱮ ᱴᱟᱪᱚᱜᱼᱟ᱾ ᱟᱡ ᱮ ᱡᱚᱴᱮᱫ ᱛᱤᱭᱳᱜᱤᱧ ᱠᱟᱱᱟ, ᱱᱤᱱᱟᱹᱜ ᱯᱷᱟᱭᱥᱟᱞᱟ ᱨᱮ ᱢᱤᱱᱟᱹᱧᱟ, ᱥᱟᱶᱛᱟ ᱮᱵᱷᱮᱱ᱾ ᱥᱟᱶᱛᱟ ᱮᱵᱷᱮᱱ, ᱩᱱᱟᱹᱜ ᱯᱷᱟᱭᱥᱟᱞᱟ ᱨᱮ ᱢᱤᱱᱟᱹᱧᱟ ᱡᱮ ᱟᱡ ᱮ ᱡᱚᱴᱮᱫ ᱛᱤᱭᱳᱜ ᱫᱟᱲᱮᱭᱟᱹᱧᱟ, ᱠᱮᱢᱤᱠᱮᱞ ᱡᱚᱠᱷᱚᱱ ᱛᱚᱠᱷᱚᱱ ᱮᱢ ᱫᱟᱲᱮᱭᱟᱹᱧᱟ, ᱮᱱᱛᱮ ᱨᱮᱦᱚᱸ ᱩᱱᱤᱧ ᱢᱮᱛᱟᱭ ᱠᱟᱱᱟ, ᱟᱢ ᱩᱫᱩᱜᱽ ᱢᱮ ᱫᱟᱲᱮ, ᱤᱧ ᱢᱤᱱᱟᱹᱧᱟ ᱥᱟᱯᱲᱟᱣ, ᱠᱚᱲᱟᱢ᱾ ᱜᱷᱚᱲᱤ ᱧᱮᱞ ᱢᱮ᱾ ᱱᱚᱜᱼᱚᱭ ᱛᱚ, 6ᱴᱟ ᱵᱟᱡᱟᱣ ᱞᱟᱹᱜᱤᱫᱚᱜ᱾ ᱴᱷᱤᱠ ᱜᱮᱭᱟ, ᱳᱠᱮ, ᱱᱳ ᱯᱨᱚᱵᱞᱮᱢ᱾ ᱛᱤᱱ ᱜᱷᱟᱹᱲᱤᱡ ᱞᱮᱴ ᱛᱟᱦᱮᱱᱟ, ᱩᱱ ᱜᱷᱟᱹᱲᱤᱡ ᱢᱟᱵᱚ ᱪᱟᱞᱟᱣ᱾ ᱜᱚᱸᱥᱟᱭ, ᱜᱚᱸᱥᱟᱭ, ᱩᱭᱦᱟᱹᱨᱮᱢ ᱫᱷᱟᱹᱨᱛᱤ ᱨᱮᱱᱤᱡ ᱟᱢ ᱚᱠᱚᱭᱟᱜ ᱠᱟᱱᱟᱢ? ᱜᱚᱸᱥᱟᱭ ᱜᱩᱨᱩ ᱢᱮᱱ ᱢᱮ, ᱵᱟᱵᱟ ᱠᱮ ᱱᱤᱛᱚᱜ ᱢᱟᱹᱡᱷᱤ ᱨᱚᱵᱤᱱ ᱦᱮᱢᱵᱨᱚᱢ, ᱨᱚᱵᱤᱱ ᱦᱮᱢᱵᱨᱚᱢ᱾ ᱟᱛᱟᱢ ᱦᱟᱵᱚᱨᱮ᱾ ᱫᱟᱫᱟ, ᱟᱨᱦᱚᱸᱧ ᱢᱮᱛᱟᱢᱟ, ᱱᱮᱦᱚᱨᱟᱢ ᱠᱟᱹᱱᱟᱹᱧ ᱫᱟᱫᱟ, ᱥᱮᱨᱮᱧ ᱵᱟᱝ ᱠᱟᱛᱮ, ᱥᱮᱨᱮᱧ ᱵᱟᱝ ᱠᱟᱛᱮ ᱟᱢᱟᱜ ᱫᱟᱲᱮ ᱟᱵᱚ ᱩᱫᱩᱜ ᱟᱞᱟᱝ ᱢᱮ, ᱫᱤᱥᱚᱢ ᱨᱮᱱ ᱦᱚᱲ ᱠᱚ ᱠᱚᱭᱚᱜ᱾ ᱟᱪᱪᱷᱟ, ᱨᱚᱵᱤᱱ ᱦᱮᱢᱵᱨᱚᱢ ᱜᱚᱢᱠᱮ, ᱦᱮᱸ᱾ ᱥᱮᱨᱮᱧ ᱜᱮ ᱯᱟᱪᱮ ᱦᱚᱭᱛᱳ ᱢᱟᱱᱛᱟᱨᱮ ᱢᱮᱱᱫᱟᱭ ᱩᱱᱤ᱾ ᱟᱫᱚ ᱵᱟᱹᱞᱤᱧ ᱪᱤᱠᱟᱹᱜ ᱠᱟᱱᱟ ᱪᱮᱫᱟᱜ? ᱢᱟᱱᱛᱟᱨ ᱦᱩᱭ ᱫᱟᱲᱮᱭᱟᱜᱼᱟ᱾ ᱫᱮᱠᱷᱮ, ᱫᱮᱠᱷᱟ ᱡᱟᱠ᱾ ᱟᱪᱪᱷᱟ, ᱴᱷᱤᱠ᱾ ᱟᱪᱪᱷᱟ, ᱧᱮᱞ ᱞᱮᱜᱮ ᱵᱚ, ᱥᱟᱶᱛᱟ ᱮᱵᱷᱮᱱ ᱯᱟᱥᱮ ᱟᱭᱟᱜ ᱥᱮᱨᱮᱧ ᱜᱮ ᱢᱚᱱᱛᱚᱨ ᱠᱟᱱ᱾ ᱦᱮᱸ, ᱥᱮᱨᱮᱧ ᱜᱮ ᱢᱟᱱᱛᱟᱨ ᱠᱟᱱᱟ, ᱦᱳᱭ᱾ ᱚᱞ ᱢᱮᱥᱮ ᱚᱱᱚᱞᱤᱭᱟᱹ ᱠᱚᱞᱚᱢᱮᱢ ᱴᱷᱮᱞᱟᱣᱟ, ᱵᱤᱥᱥᱚ ᱠᱚᱵᱤ ᱨᱚᱵᱤ मुझे कैसे भी करके निकाल मेरे भाई, मैं फंस गया हूँ यहाँ। ᱴᱷᱟᱹᱠᱩᱨ ᱵᱟᱢ ᱧᱮᱞ ᱟᱠᱟᱫᱮ, ᱢᱮᱱ ᱠᱟᱛᱮ ᱢᱟᱨᱥᱟᱞ ᱠᱟᱛᱮ ᱤᱥᱚᱨ ᱪᱚᱱᱫᱨᱚ ᱢᱚᱦᱟᱫᱮᱵ᱾ ᱚᱠᱚᱭᱟᱜ ᱵᱚᱨ, ᱚᱠᱚᱭᱟᱜ ᱥᱮᱠ, ᱩᱭᱦᱟᱹᱨᱤᱧᱟ ᱢᱤᱫ ᱫᱤᱱ ᱟᱯᱮ᱾ ᱡᱤᱣᱤ ᱪᱟᱞᱟᱜ ᱢᱟᱭᱟᱢ ᱞᱮᱸᱜᱮ ᱵᱷᱚᱜᱽᱱᱟᱰᱤ, ᱡᱟᱦᱟᱸᱭ ᱡᱳᱫᱷᱟ ᱵᱟᱭ ᱵᱟᱵᱟ ᱛᱤᱞᱠᱟᱹ ᱢᱟᱹᱡᱷᱤ ᱫᱷᱟᱹᱨᱛᱤ ᱨᱮ ᱚᱲᱥᱚᱝ ᱵᱚᱞᱚ ᱟᱪᱪᱷᱟ, ᱢᱤᱫ ᱴᱟᱭᱤᱢ ᱧᱮᱞ ᱵᱮᱱ᱾ ᱟᱵᱮᱱ ᱴᱟᱭᱤᱢ ᱞᱤᱧ ᱧᱮᱞ ᱮᱫᱟ᱾ ᱢᱟᱥᱮ ᱜᱚᱸᱥᱟᱭ᱾ ᱪᱮᱫᱟᱜ ᱥᱮ ᱩᱱᱟᱹᱜ ᱜᱷᱟᱹᱲᱤᱡ ᱟᱵᱚ ᱴᱷᱮᱱ ᱴᱟᱭᱤᱢ ᱵᱟᱹᱱᱩᱜᱼᱟ ᱡᱮ 1 ᱜᱷᱚᱱᱴᱟ 2 ᱜᱷᱚᱱᱴᱟ ᱫᱷᱟᱹᱨᱤᱡ ᱵᱚ ᱟᱸᱡᱚᱢᱟ ᱵᱚ᱾ ᱦᱤᱡᱩᱜ ᱚᱱᱚᱞᱤᱭᱟᱹ ᱜᱩᱡᱩᱜ ᱟᱢ ᱥᱟᱶᱛᱟ ᱨᱮ ᱵᱟᱢ ᱵᱟᱰᱟᱭᱟ ᱪᱚ᱾ ᱪᱟᱸᱫᱚ ᱫᱷᱟᱹᱨᱛᱤ ᱨᱮ ᱚᱞ ᱠᱤᱛᱟᱹᱵ ᱵᱚᱸᱜᱟ ᱯᱚᱨ ᱢᱟᱱᱣᱟ ᱦᱚᱯᱚᱱ ᱪᱮᱱᱮ ᱠᱚᱛᱮ ᱧᱮᱞ ᱧᱟᱢᱚᱜ ᱠᱟᱱᱟ? ᱞᱟᱸᱫᱟ ᱚᱠᱚᱭ ᱴᱷᱮᱱ ᱡᱟᱱᱟᱢ ᱞᱮᱠᱟ ᱢᱟ ᱜᱚᱸᱥᱟᱭᱤᱧ ᱞᱟᱹᱭᱟ ᱠᱚ᱾ ᱢᱟ ᱜᱚᱸᱥᱟᱭᱤᱧ ᱞᱟᱹᱭᱟ ᱠᱞᱤᱭᱟᱨ ᱠᱚ ᱧᱮᱞᱚᱜ ᱠᱟᱱᱟ? ᱡᱟᱦᱮᱨ ᱵᱚᱸᱜᱟ ᱥᱟᱱᱛᱟᱲ᱾ ᱴᱟᱭᱤᱢ ᱦᱩᱭ ᱞᱮᱱᱠᱷᱟᱱ ᱵᱮᱱ ᱞᱟᱹᱭᱟ᱾ ᱛᱮᱦᱮᱧ ᱠᱷᱚᱱ ᱟᱞᱮ ᱡᱩᱠᱛᱤᱵᱟᱫᱤ ᱯᱟᱦᱴᱟ ᱥᱮᱫ ᱠᱷᱚᱱ ᱴᱟᱭᱤᱢ᱾ ᱮᱠᱷᱚᱱᱳ 4 ᱢᱤᱱᱤᱴ ᱵᱤᱱ ᱮᱠᱥᱴᱨᱟ ᱵᱤᱱ ᱦᱟᱛᱟᱣ ᱠᱮᱫᱟ ᱱᱚᱣᱟ ᱥᱮᱨᱮᱧ ᱛᱩᱞᱩᱡ ᱛᱮ᱾ 6ᱴᱟ ᱵᱟᱡᱟᱣ ᱮᱱᱟ, ᱢᱮᱱᱠᱷᱟᱱ ᱵᱟᱝ ᱦᱩᱭ ᱞᱮᱱᱟ᱾ ᱟᱞᱮ ᱴᱟᱭᱢᱤᱝ ᱮᱠᱟᱱ ᱰᱟᱣᱩᱱ ᱞᱮ ᱫᱚᱦᱚ ᱞᱮᱜᱼᱟ᱾ ᱱᱚᱣᱟ ᱜᱷᱚᱲᱤ ᱨᱮ, ᱜᱷᱚᱲᱤ ᱠᱟᱹᱴᱤᱡ ᱧᱮᱞ ᱵᱮᱱ ᱜᱚᱢᱠᱮ, ᱱᱚᱣᱟ ᱜᱷᱚᱲᱤ ᱨᱮ, ᱱᱚᱣᱟ ᱵᱷᱤᱛᱟᱹᱨ ᱛᱮ᱾ ᱵᱷᱤᱰᱤᱭᱳ ᱨᱮᱯᱮ ᱧᱮᱞ ᱠᱮᱫ ᱜᱮᱭᱟ, ᱡᱟᱦᱟᱸᱭ ᱫᱚ ᱚᱡᱷᱟ ᱵᱟᱵᱟᱭ ᱞᱟᱹᱭᱩᱜ ᱠᱟᱱ ᱛᱟᱦᱮᱱ ᱡᱮ ᱵᱟᱝᱟ ᱢᱚᱫᱚᱱ ᱦᱮᱢᱵᱨᱚᱢ, ᱯᱨᱚᱛᱷᱚᱢ ᱨᱮᱢᱟ ᱩᱱᱤ ᱢᱟᱱᱮ ᱟᱹᱰᱤ ᱡᱟᱦᱟᱸ ᱵᱟᱠᱚ ᱞᱟᱹᱭᱟ ᱛᱟᱹᱨᱩᱵ ᱞᱮᱠᱟ ᱟᱹᱰᱤ ᱜᱟᱨᱡᱟᱣ ᱟᱛᱮ ᱞᱟᱹᱭᱮᱫ ᱛᱟᱦᱮᱱᱮ᱾ ᱵᱟᱹᱠᱤ ᱡᱚᱠᱷᱚᱱ ᱜᱮ ᱱᱩᱠᱩ ᱯᱨᱮᱥᱟᱨ ᱠᱚ ᱮᱢ ᱤᱫᱤᱭᱟᱫᱮᱭᱟ, ᱟᱨ ᱱᱚᱝᱠᱟᱱ ᱠᱟᱛᱷᱟ ᱢᱟ ᱵᱟᱝ ᱠᱟᱱᱟ ᱡᱮ ᱵᱟᱝᱟ ᱢᱤᱫ ᱦᱚᱲ ᱥᱮ ᱵᱟᱨ ᱦᱚᱲ ᱜᱮ ᱢᱮᱱᱟᱜ ᱟᱠᱟᱫ ᱠᱚᱣᱟ, ᱚᱸᱰᱮ ᱫᱚ ᱟᱹᱰᱤᱜᱟᱱ ᱦᱚᱲ ᱜᱮᱠᱚ ᱛᱟᱦᱮᱸ ᱠᱟᱱᱛᱮ ᱱᱩᱭ ᱟᱡᱟᱜ ᱫᱟᱲᱮ, ᱡᱟᱦᱟᱸ ᱫᱚ ᱵᱚᱸᱜᱟ ᱫᱟᱲᱮ ᱠᱚ ᱫᱮᱠᱷᱟᱣ ᱦᱚᱪᱚᱭᱮ ᱠᱟᱱ ᱛᱟᱦᱮᱸᱫ᱾ ᱟᱫᱚ ᱱᱚᱣᱟ ᱵᱟᱵᱚᱫ ᱛᱮ ᱤᱧᱤᱧ ᱢᱮᱱᱮᱫᱼᱟ, ᱟᱹᱰᱤᱜᱟᱱ ᱦᱚᱲ ᱫᱚ ᱤᱧ ᱦᱚᱸᱠᱚ ᱨᱟᱹᱜᱤᱭᱟᱹᱧᱟ ᱡᱮ ᱵᱟᱝᱟ ᱟᱢ ᱫᱚ ᱵᱚᱸᱜᱟ ᱪᱮᱛᱟᱱ ᱨᱮ ᱠᱚᱥᱪᱮᱱ ᱪᱮᱫᱟᱜ ᱮᱢ ᱨᱟᱠᱟᱵᱮᱜᱼᱟ? ᱵᱚᱸᱜᱟ ᱪᱮᱛᱟᱱ ᱨᱮᱫᱚ, ᱵᱚᱸᱜᱟ ᱵᱩᱨᱩ ᱪᱮᱛᱟᱱ ᱨᱮᱫᱚ ᱠᱚᱥᱪᱮᱱ ᱵᱟᱹᱧ ᱨᱟᱠᱟᱵᱮᱜᱼᱟ᱾ ᱠᱟᱛᱷᱟ ᱫᱚ ᱱᱚᱣᱟ ᱠᱟᱱᱟ ᱡᱮ ᱵᱟᱝᱟ ᱟᱹᱰᱤᱜᱟᱱ ᱡᱟᱭᱜᱟ ᱨᱮ ᱟᱹᱰᱤᱜᱟᱱ ᱜᱮᱠᱚ ᱵᱮᱥᱚᱜ ᱠᱟᱱ ᱜᱮᱭᱟ, ᱟᱨ ᱟᱹᱰᱤᱜᱟᱱ ᱡᱟᱭᱜᱟ ᱨᱮᱫᱚ ᱵᱚᱸᱜᱟ ᱵᱩᱨᱩ ᱟᱛᱮ ᱡᱟᱦᱟᱸ ᱛᱤᱱᱟᱹᱜ ᱦᱚᱲ ᱜᱮᱠᱚ ᱵᱮᱥᱚᱜ ᱠᱟᱱᱟ ᱥᱮ ᱯᱟᱹᱛᱭᱟᱹᱣ ᱞᱮᱠᱟᱱ ᱡᱟᱭᱜᱟ ᱢᱮᱱᱟᱜ ᱟᱠᱟᱫ ᱜᱮᱭᱟ ᱟᱹᱰᱤᱜᱟᱱ ᱡᱟᱭᱜᱟ᱾ ᱟᱫᱚ ᱟᱹᱰᱤᱜᱟᱱ ᱱᱚᱜᱼᱚ ᱱᱚᱝᱠᱟᱱ ᱥᱤᱢ ᱡᱚᱢ ᱚᱡᱷᱟ ᱡᱟᱦᱟᱸᱭ ᱢᱮᱱᱟᱜ ᱟᱠᱟᱫ ᱠᱚᱣᱟ, ᱠᱟᱛᱷᱟ ᱢᱟ ᱟᱹᱰᱤ ᱢᱟᱨᱟᱝ ᱢᱟᱨᱟᱝ ᱠᱚ ᱞᱟᱹᱭᱟ, ᱡᱟᱦᱟᱸ ᱞᱮᱠᱟ ᱫᱚ ᱱᱩᱭ ᱢᱚᱫᱚᱱ ᱦᱮᱢᱵᱨᱚᱢ ᱚᱡᱷᱟ ᱢᱤᱫᱴᱮᱱ ᱡᱟᱦᱟᱸᱭ ᱵᱚᱱ ᱱᱟᱦᱟᱜ ᱪᱮᱞᱮᱧᱡᱽ ᱮ ᱫᱚᱦᱚ ᱞᱮᱫ ᱛᱟᱦᱮᱸᱫ, ᱱᱩᱭᱟᱜ ᱠᱟᱛᱷᱟ ᱦᱤᱥᱟᱹᱵ ᱛᱮ ᱴᱷᱤᱠᱟᱹᱭᱮᱱᱟ᱾ ᱯᱨᱚᱛᱷᱚᱢ ᱨᱮ ᱪᱮᱫ ᱮ ᱞᱟᱹᱭ ᱠᱮᱜᱼᱟ? ᱥᱩᱵᱷᱟᱥ ᱪᱚᱱᱫᱨᱚ ᱵᱳᱥ᱾ ᱤᱱᱟᱹ ᱯᱚᱨᱮ ᱪᱮᱫ ᱮ ᱞᱟᱹᱭ ᱠᱮᱜᱼᱟ? ᱛᱤᱞᱠᱟᱹ ᱢᱟᱹᱡᱷᱤ᱾ ᱟᱪᱪᱷᱟ, ᱤᱱᱟᱹ ᱯᱚᱨᱮ ᱱᱩᱭᱟᱜ ᱠᱟᱛᱷᱟ ᱠᱚ ᱡᱟᱦᱟᱸ ᱛᱤᱱᱟᱹᱜ ᱟᱸᱡᱚᱢ ᱵᱟᱲᱟᱛᱮ ᱥᱮ ᱱᱩᱭ ᱡᱟᱦᱟᱸ ᱞᱮᱠᱟᱭ ᱥᱮᱨᱮᱧ ᱠᱮᱜᱼᱟ, ᱱᱚᱣᱟ ᱠᱚ ᱧᱮᱞ ᱛᱮᱢᱟ ᱴᱷᱤᱠᱟᱹᱭᱮᱱᱟ ᱱᱩᱭ ᱢᱟ ᱠᱚᱢᱯᱤᱴᱤᱥᱚᱱ ᱰᱨᱟᱢᱟ ᱨᱤᱱᱤᱡ ᱦᱚᱲ ᱠᱟᱱᱟᱭ᱾ ᱱᱚᱝᱠᱟᱱ ᱠᱟᱛᱷᱟ ᱠᱚᱫᱚ ᱠᱚᱢᱯᱤᱴᱤᱥᱚᱱ ᱰᱨᱟᱢᱟ ᱨᱮᱜᱮ ᱡᱟᱹᱥᱛᱤ ᱠᱚ ᱞᱟᱹᱭᱟ᱾ ᱟᱨ ᱥᱩᱵᱷᱟᱥ ᱪᱚᱱᱫᱨᱚ ᱵᱳᱥ ᱟᱨ ᱛᱤᱞᱠᱟᱹ ᱢᱟᱹᱡᱷᱤ ᱫᱚ ᱩᱱᱠᱤᱱ ᱫᱚ ᱥᱚᱛᱚᱱᱛᱨᱚ ᱥᱮᱱᱟᱱᱤ ᱠᱟᱱᱟ ᱠᱤᱱ, ᱥᱚᱛᱚᱱᱛᱨᱚ ᱥᱮᱱᱟᱱᱤ ᱠᱟᱱᱟ ᱠᱤᱱ᱾ ᱮᱱᱠᱷᱟᱱ ᱫᱚ ᱩᱱᱠᱤᱱᱟᱜ ᱫᱚ ᱱᱚᱣᱟ ᱵᱚᱸᱜᱟ ᱵᱩᱨᱩ ᱥᱟᱞᱟᱜ ᱪᱮᱫ ᱛᱟᱞᱩᱠ ᱛᱟᱹᱠᱤᱱ? ᱩᱱᱠᱤᱱ ᱵᱚᱸᱜᱟ ᱵᱩᱨᱩ ᱢᱟᱹᱠᱤᱱ ᱵᱟᱝ ᱠᱟᱱ ᱛᱟᱦᱮᱸᱱ᱾ ᱟᱨ ᱢᱟᱲᱟᱝ ᱠᱷᱚᱱ ᱡᱟᱦᱟᱸ ᱞᱮᱠᱟ ᱫᱚᱧ ᱞᱟᱹᱭ ᱠᱟᱜᱼᱟ ᱡᱮ ᱵᱟᱝᱟ ᱢᱟᱹᱱᱢᱤᱭᱟᱜ ᱞᱟᱡ ᱠᱷᱚᱱ ᱡᱚᱱᱢᱚ ᱟᱠᱟᱱ ᱦᱚᱲ ᱫᱚ ᱛᱤᱥ ᱦᱚᱸ ᱵᱚᱸᱜᱟ ᱵᱩᱨᱩ ᱫᱚ ᱵᱟᱭ ᱦᱩᱭ ᱫᱟᱲᱮᱭᱟᱜᱼᱟ᱾ ᱛᱚ ᱚᱱᱠᱟ ᱜᱮ, ᱛᱚ ᱩᱱᱠᱤᱱ ᱢᱟ ᱵᱚᱸᱜᱟ ᱵᱩᱨᱩ ᱵᱟᱝ ᱠᱟᱱ ᱛᱟᱦᱮᱱ ᱠᱤᱱ᱾ ᱛᱚ ᱱᱩᱭ ᱫᱚ ᱮᱠᱪᱩᱭᱮᱞᱤ ᱦᱚᱲ ᱮᱲᱮ ᱚᱡᱷᱟ ᱠᱟᱱᱟᱭ᱾ ᱟᱨ ᱨᱚᱵᱤᱱ ᱦᱮᱢᱵᱨᱚᱢ ᱡᱟᱦᱟᱸ ᱪᱮᱞᱮᱧᱡᱽ ᱮ ᱫᱚᱦᱚ ᱞᱮᱫᱼᱟ, ᱮᱠᱪᱩᱭᱮᱞᱤ ᱪᱮᱞᱮᱧᱡᱽ ᱫᱚ ᱴᱷᱤᱠ ᱜᱮ ᱛᱟᱦᱮᱱ᱾ ᱛᱚ ᱢᱟᱱᱮ ᱱᱩᱭᱟᱜ ᱡᱟᱦᱟᱸ ᱴᱩᱠᱩ ᱧᱮᱞ ᱛᱮ ᱴᱷᱤᱠᱟᱹᱭᱮᱱᱟ ᱡᱮ ᱵᱟᱝᱟ ᱪᱮᱞᱮᱧᱡᱽ ᱮᱢ ᱫᱚᱦᱚ ᱟᱠᱟᱫ ᱴᱷᱤᱠ ᱜᱮᱭᱟ, ᱢᱟᱱᱮ ᱟᱨ ᱵᱟᱫᱛᱟᱢᱤᱡᱤ ᱫᱚ ᱫᱚᱨᱠᱟᱨ ᱵᱟᱝ ᱠᱟᱱ ᱛᱟᱦᱮᱱ᱾ ᱛᱚ ᱠᱤᱪᱷᱩ ᱠᱟᱜ ᱱᱩᱭᱟᱜ ᱡᱷᱟᱞᱟᱠ ᱨᱮ ᱧᱮᱞ ᱮᱱᱟ ᱡᱮ ᱵᱟᱝ ᱠᱤᱪᱷᱩ ᱜᱟᱱ ᱫᱚ ᱱᱩᱭ ᱦᱚᱸ ᱵᱟᱫᱛᱟᱢᱤᱡᱤ ᱠᱮᱫ ᱜᱮᱭᱟ᱾ ᱟᱫᱚ ᱱᱚᱣᱟ ᱤᱫᱤ ᱠᱟᱛᱮ ᱟᱯᱮᱭᱟᱜ ᱪᱮᱫ ᱨᱟᱭ ᱛᱟᱯᱮ ᱡᱮ ᱵᱟᱝᱟ ᱡᱟᱦᱟᱸ ᱡᱮ ᱱᱚᱣᱟ ᱡᱤᱱᱤᱥ ᱠᱚ ᱮᱦᱚᱵ ᱟᱠᱟᱫ ᱟᱨ ᱱᱤᱛᱚᱜ ᱡᱚᱛᱚ ᱪᱮᱱᱮᱞ ᱨᱮᱜᱮ ᱧᱮᱞᱚᱜ ᱠᱟᱱᱟ ᱨᱚᱵᱤᱱ ᱦᱮᱢᱵᱨᱚᱢ, ᱨᱚᱵᱤᱱ ᱦᱮᱢᱵᱨᱚᱢ, ᱮᱱᱠᱷᱟᱱ ᱫᱚ ᱱᱚᱣᱟ ᱨᱮ ᱟᱯᱮᱭᱟᱜ ᱪᱮᱫ ᱨᱟᱭ ᱛᱟᱯᱮ? ᱛᱚ ᱠᱚᱢᱮᱱᱴ ᱟᱯᱮ ᱱᱤᱦᱟᱹᱛᱤ᱾ ᱟᱨ ᱵᱚᱸᱜᱟ ᱵᱩᱨᱩ ᱫᱚ ᱢᱮᱱᱟᱜ ᱟᱠᱟᱫ ᱠᱚᱜᱮ ᱛᱟᱵᱚᱱᱟ, ᱟᱨ ᱵᱚᱸᱜᱟ ᱵᱩᱨᱩ ᱫᱚ ᱥᱮᱫᱟᱭ ᱠᱷᱚᱱ ᱜᱮᱵᱚᱱ ᱯᱟᱹᱛᱭᱟᱹᱣ ᱟᱹᱜᱩ ᱟᱠᱟᱫ ᱠᱚᱣᱟ, ᱟᱨ ᱵᱚᱸᱜᱟ ᱵᱩᱨᱩ ᱦᱚᱸ ᱫᱚᱨᱠᱟᱨ ᱜᱮ᱾ ᱟᱨ ᱟᱹᱰᱤᱜᱟᱱ ᱡᱟᱭᱜᱟ ᱨᱮᱫᱚ ᱱᱚᱝᱠᱟ ᱵᱚᱸᱜᱟ ᱵᱩᱨᱩ ᱛᱮᱜᱮ ᱦᱚᱲ ᱠᱚ ᱵᱮᱥᱚᱜ ᱠᱟᱱ ᱜᱮᱭᱟ᱾ ᱛᱚ ᱱᱚᱜᱼᱚ ᱱᱚᱝᱠᱟᱱ ᱵᱷᱟᱹᱲᱩᱣᱟᱹ ᱚᱡᱷᱟ ᱠᱚ ᱫᱚ ᱵᱚᱸᱜᱟ ᱵᱩᱨᱩᱣᱟᱜ ᱧᱩᱛᱩᱢ ᱦᱟᱛᱟᱣ ᱠᱟᱛᱮ ᱦᱚᱲ ᱵᱚᱨᱚ ᱦᱚᱪᱚ ᱠᱟᱛᱮ ᱡᱮ ᱯᱩᱭᱥᱟᱹ, ᱥᱤᱢ, ᱵᱚᱫᱟ ᱞᱚᱵᱽ ᱛᱮᱠᱚ ᱚᱡᱷᱟ ᱜᱚᱫᱚᱜ ᱠᱟᱱᱟ᱾ ᱛᱚ ᱱᱚᱜᱼᱚ ᱱᱚᱝᱠᱟᱱ ᱚᱡᱷᱟ ᱵᱟᱨᱮ ᱛᱮᱦᱚᱸ ᱪᱮᱫ ᱯᱮ ᱫᱚᱦᱚᱭᱟ, ᱛᱚ ᱠᱚᱢᱮᱱᱴ ᱛᱟᱨᱟᱭᱟᱯᱮ ᱱᱤᱦᱟᱹᱛᱤ᱾ ᱛᱚ ᱪᱚᱞᱚ ᱛᱟᱦᱚᱞᱮ ᱱᱚᱣᱟ ᱵᱷᱤᱰᱤᱭᱳ ᱨᱮᱫᱚ ᱱᱤᱝᱠᱟᱹ ᱜᱮ, ᱟᱨᱦᱚᱸ ᱱᱚᱝᱠᱟ ᱜᱮᱵᱚ ᱱᱟᱣᱟ ᱱᱟᱣᱟ ᱴᱚᱯᱤᱠ ᱨᱮ ᱵᱷᱤᱰᱤᱭᱳ ᱧᱮᱞ ᱞᱟᱜᱟᱱ ᱛᱮ ᱪᱮᱱᱮᱞ ᱥᱟᱵᱥᱠᱨᱟᱭᱤᱵ ᱛᱚᱨᱟ ᱠᱟᱜ ᱛᱟᱵᱚᱱ ᱯᱮ᱾ ᱛᱚ ᱧᱟᱯᱟᱢ ᱟᱵᱚᱱ ᱱᱮᱠᱥᱴ ᱵᱷᱤᱰᱤᱭᱳ ᱨᱮ᱾